ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱱᱟᱣᱟ ᱫᱤᱞᱞᱤ ᱨᱮᱱᱟᱜ ᱵᱤᱜᱽᱜᱟᱱ ᱵᱷᱚᱵᱚᱱ ᱨᱮ ᱵᱮᱝᱠ ᱟᱢᱟᱱᱚᱛ ᱵᱤᱢᱟ ᱵᱟᱵᱚᱫ ᱛᱮ ᱥᱟᱯᱲᱟᱣ ᱞᱮᱱ ᱢᱤᱫ ᱟᱠᱷᱲᱟ ᱨᱮ ᱞᱮᱠᱪᱟᱨ ᱟᱠᱟᱫᱼᱟ᱾ ᱱᱮ ᱢᱩᱫᱽ ᱨᱮᱜᱮ 1 ᱞᱟᱠᱷ ᱟᱢᱟᱱᱚᱛ ᱠᱟᱹᱨᱤ ᱟᱠᱚᱣᱟᱜ ᱟᱫ ᱞᱮᱱ ᱠᱟᱹᱣᱰᱤ ᱨᱮᱱᱟᱜ ᱵᱤᱢᱟ ᱴᱟᱠᱟ ᱠᱚ ᱧᱟᱢ ᱟᱠᱟᱫᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱟᱹᱰᱤ ᱞᱚᱜᱚᱱ ᱢᱟᱪᱷᱟ ᱟᱨᱦᱚᱸ 3 ᱞᱟᱠᱷ ᱜᱨᱟᱦᱚᱠ ᱟᱠᱚᱣᱟᱜ ᱵᱚᱱᱫᱚ ᱞᱮᱱ ᱛᱟᱠᱚ ᱵᱮᱝᱠ ᱮᱠᱟᱣᱩᱱᱴ ᱠᱷᱚᱱ ᱵᱟᱝ ᱧᱟᱢ ᱴᱟᱠᱟ ᱠᱚ ᱧᱟᱢ ᱨᱩᱣᱟᱹᱲᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱥᱟᱯᱲᱟᱣ ᱞᱮᱱ ᱟᱠᱷᱲᱟ ᱨᱮ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ, ᱨᱤᱡᱟᱨᱵᱷ ᱵᱮᱝᱠ ᱨᱤᱱᱤᱡ ᱜᱚᱵᱷᱚᱨᱱᱚᱨ ᱢᱟᱱᱚᱛᱟᱱ ᱥᱚᱠᱛᱤᱠᱟᱱᱛᱚ ᱫᱟᱥ ᱮᱢᱟᱱ ᱥᱮᱴᱮᱨ ᱠᱚ ᱛᱟᱦᱮᱸ ᱠᱟᱱᱟ᱾ ᱫᱤᱥᱚᱢ ᱨᱤᱱᱤᱡ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱱᱟᱣᱟ ᱫᱤᱞᱞᱤ ᱨᱮᱱᱟᱜ ᱤᱱᱰᱤᱭᱟ ᱜᱮᱴ ᱨᱮ ᱥᱚᱨᱱᱤᱢ ᱵᱤᱡᱚᱭ ᱢᱮᱱᱮᱠ ᱡᱤᱛᱠᱟᱹᱨ ᱨᱮᱱᱟᱜ ᱮ ᱮᱛᱚᱦᱚᱵ ᱥᱟᱹᱜᱩᱱ ᱟᱠᱟᱫᱼᱟ᱾ ᱯᱟᱨᱚᱢᱮᱱ 1971 ᱥᱟᱞ ᱨᱮᱱᱟᱜ ᱛᱩᱯᱩᱫ ᱨᱮ ᱵᱷᱟᱨᱚᱛᱟᱜ ᱡᱤᱛᱠᱟᱹᱨ ᱟᱨ ᱵᱷᱟᱨᱚᱛ ᱵᱟᱝᱞᱟᱫᱮᱥ ᱜᱟᱛᱮ ᱥᱟᱹᱜᱟᱹᱭ ᱨᱮᱱᱟᱜ ᱥᱚᱱᱮᱜᱚᱲ ᱦᱟᱥᱮᱞᱟᱝ ᱞᱟᱥᱟᱲᱦᱮᱫ ᱛᱮ ᱵᱟᱨ ᱢᱟᱦᱟᱨᱤ ᱟᱠᱷᱲᱟ ᱥᱟᱯᱲᱟᱣ ᱟᱠᱟᱱᱟ᱾ ᱚᱱᱟ ᱛᱩᱯᱩᱫ ᱨᱮ ᱡᱟᱦᱟᱸ ᱦᱟᱹᱛᱤᱭᱟᱹᱨ ᱠᱚ ᱵᱮᱵᱷᱟᱨ ᱞᱮᱱ ᱛᱟᱦᱮᱸᱫ, ᱚᱱᱟ ᱠᱚᱦᱚᱸ ᱥᱟᱯᱲᱟᱣ ᱟᱠᱷᱲᱟ ᱨᱮ ᱩᱱᱩᱫᱩᱜ ᱦᱩᱭᱩᱜ ᱠᱟᱱᱟ᱾ ᱢᱟᱱᱚᱛᱟᱱ ᱢᱚᱱᱛᱨᱤ ᱫᱚᱭ ᱞᱟᱹᱭ ᱟᱠᱟᱫᱼᱟ ᱡᱮ ᱵᱟᱝᱞᱟᱫᱮᱥ ᱨᱮ ᱜᱚᱱᱚᱛᱚᱱᱛᱨᱚ ᱛᱷᱟᱯᱚᱱ ᱞᱟᱹᱜᱤᱫ ᱛᱮ ᱵᱷᱟᱨᱚᱛ ᱫᱚ ᱧᱩᱢ ᱞᱮᱠᱟᱱᱟᱜ ᱮᱱᱮᱢ ᱮ ᱫᱚᱦᱚ ᱞᱮᱫ ᱛᱟᱦᱮᱸᱫ᱾ ᱵᱷᱟᱨᱚᱛ ᱫᱤᱥᱚᱢ ᱨᱤᱱᱤᱡ ᱱᱟᱜᱟᱨᱤᱭᱟᱹ ᱞᱮᱠᱟᱛᱮ ᱨᱟᱹᱥᱠᱟᱹ ᱫᱚ ᱱᱚᱣᱟ ᱠᱟᱱᱟ ᱡᱮ ᱯᱟᱨᱚᱢᱮᱱ 50 ᱥᱮᱨᱢᱟ ᱫᱷᱩᱨᱤᱭᱟᱹ ᱵᱟᱝᱞᱟᱫᱮᱥ ᱫᱚ ᱩᱛᱱᱟᱹᱣ ᱨᱮᱱᱟᱜ ᱰᱟᱦᱟᱨ ᱛᱮ ᱢᱚᱦᱰᱟ ᱟᱠᱟᱱᱟ᱾ ᱠᱮᱱᱫᱨᱚ ᱥᱚᱨᱠᱟᱨᱟᱜ ᱢᱩᱲ ᱡᱚᱥ ᱫᱚ ᱦᱩᱭᱩᱜ ᱠᱟᱱᱟ ᱡᱟᱦᱟᱸ ᱞᱮᱠᱟᱱ ᱯᱚᱨᱤᱥᱛᱷᱤᱛᱤ ᱞᱟᱹᱜᱤᱫ ᱛᱮ ᱢᱤᱞᱤᱴᱟᱨᱤ ᱯᱷᱟᱹᱫ ᱥᱟᱨᱟ ᱜᱷᱟᱹᱲᱤ ᱥᱟᱹᱛ ᱥᱟᱯᱲᱟᱣ ᱨᱮ ᱫᱚᱦᱚ ᱥᱟᱶᱛᱮ ᱞᱟᱹᱠᱛᱤᱭᱟᱱ ᱵᱮᱵᱚᱥᱛᱷᱟ ᱠᱚ ᱥᱟᱵ, ᱚᱱᱟ ᱨᱮᱱᱟᱜ ᱡᱚᱛᱷᱟᱛ ᱥᱚᱞᱦᱮ᱾ 1971 ᱥᱟᱞ ᱨᱮᱱᱟᱜ ᱛᱩᱯᱩᱫ ᱫᱚ ᱯᱮᱭᱟ ᱯᱷᱟᱹᱫ ᱨᱮᱱᱟᱜ ᱡᱩᱢᱤᱫ ᱞᱟᱹᱲᱦᱟᱹᱭ ᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱩᱱᱤ ᱫᱚ ᱞᱟᱹᱲᱦᱟᱹᱭ ᱨᱮ ᱡᱤᱣᱤ ᱪᱟᱞᱟᱣ ᱟᱠᱟᱱ ᱛᱟᱠᱚ ᱯᱷᱟᱹᱫ ᱠᱚ ᱫᱤᱥᱟᱹ ᱢᱟᱱᱚᱛ ᱦᱚᱸᱭ ᱥᱚᱫᱚᱨ ᱟᱠᱟᱫᱼᱟ᱾ ᱜᱳᱣᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱛᱨᱤᱱᱚᱢᱩᱞ ᱠᱚᱝᱜᱨᱮᱥ ᱡᱩᱫᱤ ᱥᱟᱥᱚᱱ ᱠᱷᱮᱢᱚᱛᱟ ᱨᱮ ᱦᱤᱡᱩᱜᱼᱟ, ᱮᱱᱠᱷᱟᱱ ᱜᱨᱤᱦᱚᱞᱚᱠᱠᱷᱤ ᱠᱟᱨᱰ ᱪᱟᱹᱞᱩ ᱦᱩᱭᱩᱜᱼᱟ ᱢᱮᱱᱛᱮ ᱛᱨᱤᱱᱚᱢᱩᱞ ᱞᱤᱰᱟᱨ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱪᱷᱟᱹᱴᱭᱟᱹᱨ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮ ᱪᱟᱹᱞᱩ ᱟᱠᱟᱱ ᱞᱚᱠᱠᱷᱤ ᱵᱷᱟᱱᱰᱟᱨ ᱯᱟᱱᱛᱷᱟ ᱞᱮᱠᱟᱜᱮ ᱜᱳᱣᱟ ᱨᱮᱫᱚ ᱜᱨᱤᱦᱚᱞᱚᱠᱠᱷᱤ ᱯᱟᱱᱛᱷᱟ ᱛᱟᱞᱟᱛᱮ ᱡᱷᱚᱛᱚ ᱜᱷᱟᱨᱚᱸᱡᱽ ᱨᱤᱱ ᱢᱤᱫ ᱦᱚᱲ ᱛᱤᱨᱞᱟᱹ ᱫᱚ ᱪᱟᱸᱫᱚ ᱯᱤᱪᱷᱤ 5000 ᱴᱟᱠᱟ ᱮᱢ ᱨᱮᱱᱟᱜ ᱠᱟᱛᱷᱟ ᱞᱟᱹᱭ ᱟᱠᱟᱱᱟ᱾ ᱯᱩᱨᱩᱫᱷᱩᱞ ᱠᱚᱝᱜᱨᱮᱥ ᱞᱤᱰᱟᱨ ᱢᱟᱱᱚᱛᱟᱱ ᱯᱤ ᱪᱤᱫᱟᱢᱵᱚᱨᱚᱢ ᱫᱚ ᱴᱩᱭᱤᱴ ᱠᱟᱛᱮᱭ ᱞᱟᱹᱭ ᱟᱠᱟᱫᱼᱟ ᱡᱮ ᱜᱳᱣᱟ ᱨᱮ 3,50,000 ᱜᱷᱟᱨᱚᱸᱡᱽ ᱨᱤᱱ ᱛᱤᱨᱞᱟᱹ ᱠᱚ ᱪᱟᱸᱫᱚ ᱨᱮ 5000 ᱴᱟᱠᱟ ᱠᱟᱛᱮ ᱮᱢ ᱞᱮᱱᱠᱷᱟᱱ ᱥᱮᱨᱢᱟ ᱨᱮ 2100 ᱠᱳᱴᱤ ᱴᱟᱠᱟ ᱠᱷᱚᱨᱪᱟᱜᱼᱟ ᱠᱟᱹᱣᱰᱤ ᱟᱹᱨᱤ ᱞᱟᱹᱜᱤᱫ ᱛᱮ, ᱡᱟᱦᱟᱸ ᱫᱚ ᱵᱷᱟᱹᱜᱤ ᱫᱚ ᱵᱟᱝ ᱠᱟᱱᱟ᱾ ᱚᱱᱟ ᱴᱩᱭᱤᱴ ᱨᱮᱱᱟᱜ ᱡᱚᱵᱟᱵ ᱨᱮ ᱛᱨᱤᱱᱚᱢᱩᱞ ᱠᱚᱝᱜᱨᱮᱥ ᱮᱢᱯᱤ ᱢᱟᱱᱚᱛᱤᱭᱟᱹ ᱢᱚᱦᱩᱣᱟ ᱢᱚᱭᱛᱨᱚ ᱦᱚᱸ ᱴᱩᱭᱤᱴ ᱠᱟᱛᱮ ᱞᱟᱹᱭ ᱟᱠᱟᱫᱼᱟ ᱡᱮ 3,50,000 ᱜᱷᱟᱨᱚᱸᱡᱽ ᱞᱟᱹᱜᱤᱫ ᱛᱮ ᱪᱟᱸᱫᱚ ᱨᱮ 5,000 ᱴᱟᱠᱟ ᱠᱟᱛᱮ ᱠᱷᱚᱨᱪᱟ ᱞᱮᱠᱷᱟᱱ ᱥᱮᱨᱢᱟ ᱨᱮ ᱡᱟᱦᱟᱸ 2100 ᱠᱳᱴᱤ ᱴᱟᱠᱟ ᱞᱟᱹᱠᱛᱤᱜᱼᱟ, ᱚᱱᱟ ᱫᱚ ᱢᱚᱴ ᱵᱟᱡᱮᱴ ᱨᱮᱱᱟᱜ 6 ᱠᱷᱚᱱ 8 ᱦᱟᱹᱴᱤᱧ ᱠᱟᱱᱟ᱾ ᱚᱱᱟ ᱡᱚ ᱵᱤᱞᱤ ᱵᱟᱝ ᱜᱟᱱᱚᱜᱼᱟ ᱚᱱᱠᱟ ᱫᱚ ᱵᱟᱝᱟ᱾ ᱠᱳᱵᱷᱤᱰ ᱛᱟᱭᱚᱢ ᱫᱟᱨᱟᱢ ᱨᱮ ᱦᱚᱲ ᱠᱚᱣᱟᱜ ᱛᱤᱨᱮ ᱞᱚᱜᱚᱫ ᱴᱟᱠᱟ ᱮᱢ ᱨᱮᱱᱟᱜ ᱞᱟᱹᱠᱛᱤ ᱢᱮᱱᱟᱜᱼᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱱᱚᱛᱮ ᱵᱤᱨᱳᱫᱷᱤ ᱞᱤᱰᱟᱨ ᱟᱨ ᱵᱤᱡᱮᱯᱤ ᱮᱢᱮᱞᱮ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱛᱨᱤᱱᱢᱩᱞ ᱠᱚᱝᱜᱨᱮᱥ ᱥᱚᱜ ᱥᱮᱴᱮᱡ ᱠᱟᱛᱮ ᱞᱟᱹᱭ ᱟᱠᱟᱫᱼᱟ ᱡᱮ ᱚᱱᱠᱟ ᱠᱟᱛᱮ ᱜᱳᱣᱟ ᱨᱮᱱᱟᱜ ᱵᱤᱫᱷᱟᱱ ᱥᱚᱵᱷᱟ ᱵᱷᱳᱴ ᱨᱮᱫᱚ ᱡᱤᱛᱠᱟᱹᱨ ᱵᱟᱝ ᱜᱟᱱᱚᱜᱼᱟ᱾ ᱯᱚᱪᱷᱤᱢ ᱵᱟᱝᱞᱟ ᱯᱚᱱᱚᱛ ᱨᱮ ᱛᱤᱨᱞᱟᱹ ᱠᱚᱣᱟᱜ ᱜᱚᱱᱚᱝ ᱫᱚ 500 ᱴᱟᱠᱟ ᱟᱨ ᱜᱳᱣᱟ ᱨᱮᱱ ᱛᱤᱨᱞᱟᱹ ᱠᱚᱣᱟᱜ ᱜᱚᱱᱚᱝ ᱫᱚ 5,000 ᱴᱟᱠᱟ ᱢᱮᱱᱛᱮ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱨᱚᱲ ᱥᱤᱬᱤᱡ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨ ᱵᱷᱟᱨᱚᱛ ᱡᱟᱠᱟᱛ ᱛᱨᱤᱱᱢᱩᱞ ᱠᱚᱝᱜᱨᱮᱥ ᱨᱤᱱᱤᱡ ᱢᱟᱬᱛᱮ ᱥᱩᱛᱨᱮᱛ ᱟᱨ ᱮᱢᱯᱤ ᱢᱟᱱᱚᱛᱟᱱ ᱚᱵᱷᱤᱥᱮᱠ ᱵᱮᱱᱟᱨᱡᱤ ᱛᱟᱹᱠᱤᱱ ᱫᱚ ᱯᱮ ᱢᱟᱦᱟ ᱨᱤ ᱥᱟᱸᱜᱷᱟᱨ ᱨᱮ ᱛᱮᱦᱮᱧ ᱜᱮ ᱜᱳᱣᱟ ᱨᱮᱠᱤᱱ ᱥᱮᱴᱮᱨ ᱟᱠᱟᱱᱟ᱾ ᱩᱱᱠᱤᱱᱟᱜ ᱫᱚ ᱚᱸᱰᱮ ᱟᱭᱢᱟ ᱨᱟᱡᱽᱟᱹᱨᱤ ᱠᱟᱹᱢᱤᱦᱚᱨᱟ ᱢᱮᱱᱟᱜ ᱛᱟᱹᱠᱤᱱᱟ ᱢᱮᱱᱛᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱲ ᱞᱮᱠᱷᱟ ᱫᱚ ᱟᱨᱦᱚᱸ ᱱᱟᱥᱮᱱᱟᱜ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 7,774 ᱦᱚᱲ ᱫᱚ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱳᱜ ᱡᱟᱦᱟᱸ ᱞᱮᱠᱷᱟ ᱫᱚ ᱛᱟᱦᱮᱸ ᱠᱟᱱᱟ 7,792 ᱦᱚᱲ᱾ ᱛᱚᱵᱮ ᱚᱱᱟ ᱚᱠᱛᱚ ᱵᱷᱤᱛᱨᱤ ᱨᱮ ᱟᱨᱦᱚᱸ 8,464 ᱦᱚᱲ ᱠᱚ ᱵᱮᱥ ᱨᱩᱣᱟᱹᱲ ᱟᱠᱟᱱ ᱨᱮᱦᱚᱸ 306 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱱᱤᱛᱚᱜ ᱫᱤᱥᱚᱢ ᱡᱟᱠᱟᱛ ᱨᱮ 92,000 ᱨᱩᱜᱤ ᱛᱤᱠᱤᱪᱷᱟ ᱨᱮ ᱢᱮᱱᱟᱜ ᱠᱚᱣᱟ᱾ ᱵᱮᱥ ᱨᱩᱣᱟᱹᱲᱚᱜ ᱠᱟᱱ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 98.36᱾ ᱫᱤᱥᱚᱢ ᱡᱟᱠᱟᱛ ᱨᱮ ᱠᱳᱵᱷᱤᱰ ᱵᱷᱮᱠᱥᱤᱱ ᱦᱟᱛᱟᱣ ᱠᱚᱣᱟᱜ ᱞᱮᱠᱷᱟ ᱫᱚ 133 ᱠᱳᱴᱤ ᱨᱮ ᱥᱮᱴᱮᱨ ᱟᱠᱟᱱᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱵᱟᱰᱟᱭ ᱦᱚᱪᱚ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱦᱚᱞᱟ ᱜᱮ 89 ᱞᱟᱠᱷ ᱠᱷᱚᱱ ᱦᱚᱸ ᱰᱷᱮᱨ ᱦᱚᱲ ᱠᱳᱵᱷᱤᱰ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱱᱚᱛᱮ ᱫᱤᱥᱚᱢ ᱡᱟᱠᱟᱛ ᱨᱮ ᱠᱮᱨᱢᱮ ᱳᱢᱤᱠᱨᱚᱱ ᱟᱡᱟᱨ ᱧᱟᱢᱮᱫ ᱠᱚᱣᱟ ᱞᱮᱠᱷᱟ ᱦᱚᱸ ᱵᱟᱲᱦᱟᱣ ᱤᱫᱤᱜ ᱠᱟᱱᱟ᱾ ᱦᱚᱞᱟ ᱜᱮ ᱫᱤᱞᱞᱤ ᱨᱮ ᱡᱤᱢᱵᱟᱵᱣᱮ ᱠᱷᱚᱱᱮ ᱦᱮᱡ ᱟᱠᱟᱱ ᱢᱤᱫ ᱦᱚᱲᱟᱜ ᱦᱚᱲᱢᱚ ᱨᱮ ᱳᱢᱤᱠᱨᱚᱱ ᱟᱡᱟᱨ ᱧᱟᱢ ᱟᱠᱟᱱᱟ᱾ ᱩᱱᱤ ᱢᱮᱥᱟ ᱠᱟᱛᱮ ᱨᱟᱡᱽᱫᱷᱟᱱᱤ ᱨᱮ ᱵᱟᱨ ᱦᱚᱲᱟᱜ ᱦᱚᱲᱢᱚ ᱨᱮ ᱳᱢᱤᱠᱨᱚᱱ ᱟᱡᱟᱨ ᱧᱟᱢ ᱮᱱᱟ᱾ ᱫᱤᱥᱚᱢ ᱡᱟᱠᱟᱛ ᱨᱮ ᱢᱩᱪᱟᱹᱫ ᱧᱟᱢ ᱠᱷᱚᱵᱚᱨ ᱫᱷᱟᱹᱵᱤᱡ 37 ᱦᱚᱲᱟᱜ ᱦᱚᱲᱢᱚ ᱨᱮ ᱳᱢᱤᱠᱨᱚᱱ ᱟᱡᱟᱨ ᱧᱟᱢ ᱮᱱᱟ᱾ ᱳᱢᱤᱠᱨᱚᱱ ᱟᱡᱟᱨ ᱵᱟᱲᱦᱟᱣᱚᱜ ᱠᱟᱱ ᱠᱷᱟᱹᱛᱤᱨ ᱛᱮ ᱦᱚᱞᱟ ᱟᱨ ᱛᱮᱦᱮᱧ ᱢᱩᱢᱵᱟᱭ ᱨᱮ ᱥᱟᱥᱚᱱ ᱛᱟᱹᱨᱤ ᱯᱟᱦᱴᱟ ᱠᱷᱚᱱ 144 ᱫᱷᱟᱨᱟ ᱠᱚ ᱡᱟᱹᱨᱤ ᱟᱠᱟᱫᱼᱟ᱾ ᱟᱥᱟᱢ ᱯᱚᱱᱚᱛ ᱨᱮᱱᱟᱜ ᱰᱤᱵᱽᱨᱩᱜᱚᱲ ᱨᱮ ICMR ᱨᱤᱱ ᱥᱟᱬᱮᱥᱤᱭᱟᱹ ᱠᱚᱣᱟᱜ ᱢᱤᱫᱴᱟᱝ ᱫᱚᱞ ᱫᱚ ᱢᱚᱴᱷᱮ 2 ᱜᱷᱚᱱᱴᱟ ᱵᱷᱤᱛᱨᱤ ᱨᱮ ᱠᱳᱨᱳᱱᱟ ᱟᱡᱟᱨ ᱨᱮᱱᱟᱜ ᱱᱟᱣᱟ ᱦᱟᱹᱴᱤᱧ ᱳᱢᱤᱠᱨᱚᱱ ᱪᱤᱭᱟᱹ ᱩᱛᱟᱹᱨ ᱨᱮᱱᱟᱜ ᱢᱤᱫᱴᱟᱝ ᱱᱟᱣᱟ ᱠᱤᱴ ᱠᱚ ᱛᱮᱭᱟᱨ ᱟᱠᱟᱫᱼᱟ᱾ ᱥᱟᱬᱮᱥᱤᱭᱟᱹ ᱠᱚᱣᱟᱜ ᱚᱱᱟ ᱫᱚᱞ ᱫᱚᱭ ᱟᱹᱭᱩᱨᱮᱫ ᱠᱚᱣᱟ ᱥᱤᱱᱤᱭᱟᱨ ᱥᱟᱬᱮᱥᱤᱭᱟᱹ ᱰᱚᱠᱴᱚᱨ ᱵᱤᱥᱣᱚᱡᱤᱛ ᱵᱚᱨᱠᱟᱠᱩᱛᱤ᱾ ᱵᱮᱝᱠᱚᱠ ᱨᱮ ᱦᱩᱭᱩᱜ ᱠᱟᱱ ᱮᱥᱤᱭᱟᱱ ᱵᱳᱭᱤᱝ ᱪᱟᱢᱯᱤᱭᱟᱱᱥᱤᱯ ᱨᱮ ᱵᱷᱟᱨᱚᱛ ᱨᱤᱱ ᱡᱩᱴᱤ ᱚᱨᱡᱩᱱ ᱞᱟᱞ ᱟᱨ ᱨᱚᱵᱤ ᱛᱟᱹᱠᱤᱱ ᱫᱚ ᱠᱚᱲᱟ ᱠᱚᱣᱟᱜ ᱰᱟᱵᱚᱞᱥ ᱥᱠᱟᱞᱰ ᱤᱵᱷᱮᱱᱴ ᱨᱮ ᱥᱚᱱᱟ ᱯᱚᱫᱚᱠ ᱠᱤᱱ ᱡᱤᱛᱠᱟᱹᱨ ᱟᱠᱟᱱᱟ᱾ ᱱᱚᱛᱮ ᱛᱟᱥᱠᱷᱚᱸᱰ ᱨᱮ ᱦᱩᱭᱩᱜ ᱠᱟᱱ ᱠᱚᱢᱚᱱᱣᱮᱞᱛᱷ ᱣᱮᱴᱞᱤᱯᱷᱴᱤᱝ ᱪᱟᱢᱯᱤᱭᱟᱱᱥᱤᱯ ᱨᱮᱦᱚᱸ ᱵᱷᱟᱨᱚᱛ ᱨᱤᱱᱤᱡ ᱦᱟᱡᱟᱨᱤᱠᱟ ᱯᱚᱯᱤ ᱫᱚ ᱛᱤᱨᱞᱟᱹ ᱠᱚᱣᱟᱜ 59 ᱠᱮᱡᱤ ᱵᱤᱵᱷᱟᱜᱽ ᱨᱮ ᱨᱩᱯᱟᱹ ᱯᱚᱫᱚᱠ ᱮ ᱦᱟᱢᱮᱴ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ, ᱥᱟᱶᱦᱮᱫ ᱦᱮᱞᱢᱮᱞ ᱫᱚ ᱥᱟᱶᱦᱮᱫ ᱪᱟᱨᱪᱟ ᱨᱮ ᱛᱤᱱᱟᱹᱜ ᱜᱚᱲᱚᱭ ᱮᱢᱟ? ᱱᱚᱣᱟ ᱥᱟᱛᱟᱢ ᱵᱟᱵᱚᱛ ᱛᱮ ᱢᱚᱦᱟᱫᱮᱵ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱥᱟᱶᱦᱮᱫ ᱦᱮᱞᱢᱮᱞ ᱫᱚ ᱥᱟᱶᱦᱮᱫ ᱪᱟᱨᱪᱟ ᱨᱮ ᱛᱤᱱᱟᱹᱜ ᱜᱚᱲᱚᱭ ᱮᱢᱟ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱞᱮ ᱱᱮᱣᱛᱟ ᱟᱠᱟᱫᱮᱭᱟ ᱧᱩᱢ ᱩᱨᱩᱢ ᱚᱱᱚᱞᱤᱭᱟᱹ ᱟᱨ ᱯᱟᱛᱷᱟᱢ ᱥᱟᱥᱟᱯᱟᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱢᱚᱦᱟᱫᱮᱵ ᱫᱟ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱜᱼᱚᱭ ᱡᱮ ᱥᱟᱶᱦᱮᱫ ᱦᱮᱞᱢᱮᱞ ᱵᱚᱱ ᱞᱟᱹᱭ ᱮᱫᱟ, ᱱᱚᱣᱟ ᱫᱚ ᱪᱮᱫ ᱵᱩᱡᱷᱟᱹᱜᱚᱜᱼᱟ, ᱪᱮᱫ ᱠᱟᱱᱟ ᱥᱟᱶᱦᱮᱫ ᱦᱮᱞᱢᱮᱞ? ᱢᱤᱫ ᱠᱟᱛᱷᱟ ᱛᱮ ᱥᱟᱶᱦᱮᱫ ᱤᱫᱤ ᱠᱟᱛᱮ ᱡᱟᱦᱟᱸ ᱜᱟᱞᱢᱟᱨᱟᱣ ᱟᱠᱷᱲᱟ, ᱚᱱᱟᱜᱮ ᱥᱟᱶᱦᱮᱫ ᱦᱮᱞᱢᱮᱞ, ᱤᱝᱨᱮᱡᱤ ᱛᱮ ᱡᱟᱦᱟᱸ ᱥᱮᱢᱤᱱᱟᱨ ᱠᱚ ᱢᱮᱛᱟᱜ ᱠᱟᱱ, ᱥᱮ ᱟᱞᱳᱪᱚᱱᱟ ᱪᱚᱠᱨᱚ᱾ ᱱᱚᱣᱟ ᱫᱚ ᱢᱤᱫᱴᱮᱱ ᱵᱤᱥᱚᱭ ᱪᱮᱛᱟᱱ ᱨᱮ ᱥᱟᱢᱴᱟᱣ ᱥᱟᱺᱦᱤᱡ, ᱜᱩᱪᱷᱟᱹᱣ ᱥᱟᱺᱦᱤᱡ ᱢᱤᱫᱴᱮᱱ ᱜᱟᱞᱢᱟᱨᱟᱣ ᱛᱟᱞᱟᱛᱮ ᱥᱟᱶᱦᱮᱫ ᱨᱮᱭᱟᱜ ᱱᱤᱛᱟᱜ ᱠᱟᱛᱷᱟ, ᱥᱮ ᱪᱮᱫ ᱠᱚ ᱮᱴᱠᱮᱴᱚᱬᱮ ᱦᱩᱭᱩᱜ ᱠᱟᱱᱟ, ᱪᱮᱫ ᱞᱮᱠᱟᱛᱮ ᱥᱟᱶᱦᱮᱫ ᱦᱟᱨᱟ ᱵᱩᱨᱩᱜᱼᱟ, ᱥᱟᱶᱦᱮᱫ ᱨᱮ ᱱᱤᱛᱟᱜ ᱪᱮᱫ ᱛᱟᱵᱚᱱ ᱦᱟᱞᱚᱛ, ᱱᱚᱜᱼᱚ ᱱᱟ ᱠᱚ ᱡᱟᱦᱟᱸ ᱡᱷᱟᱞᱠᱟᱜᱼᱟ, ᱱᱚᱝᱠᱟᱱᱟᱜ ᱥᱟᱵ ᱥᱚᱫᱚᱨᱚᱜᱼᱟ, ᱥᱟᱱᱟᱢ ᱠᱚᱴᱷᱮᱱ, ᱯᱟᱯᱟᱲᱦᱟᱜ ᱠᱚᱴᱷᱮᱱ, ᱚᱱᱚᱞᱤᱭᱟᱹ ᱠᱚ ᱛᱟᱞᱟ ᱨᱮᱦᱚᱸ ᱦᱩᱭᱩᱜᱼᱟ᱾ ᱱᱚᱜᱼᱚ ᱱᱚᱝᱠᱟᱱᱟᱜ ᱢᱤᱫᱴᱮᱱ ᱜᱟᱞᱢᱟᱨᱟᱣ ᱜᱮ ᱥᱟᱶᱦᱮᱫ ᱥᱮᱢᱤᱱᱟᱨ ᱵᱟ ᱥᱟᱶᱦᱮᱫ ᱦᱮᱞᱢᱮᱞ ᱵᱚᱱ ᱞᱟᱹᱭ ᱫᱟᱲᱮᱭᱟᱜᱼᱟ ᱵᱚᱱ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ, ᱜᱚᱱᱚᱝᱟᱱ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱱᱤᱛᱚᱜ ᱫᱚ ᱡᱩᱫᱤ ᱟᱵᱚᱣᱟᱜ ᱥᱟᱱᱛᱟᱲᱤ ᱥᱟᱶᱦᱮᱫ ᱦᱮᱞᱢᱮᱞ ᱤᱫᱤ ᱠᱟᱛᱮᱫ ᱡᱩᱫᱤ ᱞᱟᱝ ᱜᱟᱞᱢᱟᱨᱟᱣᱟ, ᱥᱟᱶᱦᱮᱫ ᱪᱟᱨᱪᱟ ᱨᱮ ᱛᱤᱱᱟᱹᱜ ᱜᱚᱲᱚᱭ ᱮᱢ ᱮᱫᱟ? ᱜᱟᱞᱢᱟᱨᱟᱣ ᱨᱮᱭᱟᱜ ᱡᱟᱦᱟᱸ ᱠᱚ ᱜᱟᱞᱢᱟᱨᱟᱣ ᱦᱩᱭᱩᱜ ᱠᱟᱱ ᱨᱮᱦᱚᱸ, ᱚᱱᱠᱟᱱ ᱥᱟᱢᱴᱟᱣ ᱥᱟᱺᱦᱤᱡ ᱥᱮ ᱥᱟᱡᱟᱣ ᱜᱩᱪᱷᱟᱹᱣ ᱥᱟᱺᱦᱤᱡ ᱦᱩᱭᱩᱜ ᱠᱟᱱᱟ, ᱱᱚᱝᱠᱟ ᱫᱚ ᱢᱚᱱᱮ ᱵᱟᱝ ᱦᱩᱭᱩᱜᱼᱟ᱾ ᱟᱪᱪᱷᱟ, ᱥᱟᱶᱦᱮᱫ ᱤᱫᱤ ᱠᱟᱛᱮ ᱠᱤ ᱜᱟᱞᱢᱟᱨᱟᱣ ᱦᱩᱭᱩᱜ ᱠᱟᱱᱟ ᱥᱟᱶᱦᱮᱫ ᱦᱮᱞᱢᱮᱞ ᱨᱮ ᱥᱮ ᱥᱟᱶᱦᱮᱫ ᱵᱟᱭᱥᱤ ᱨᱮ? ᱦᱮᱸ, ᱢᱤᱫ ᱵᱟᱨ ᱫᱚ ᱦᱩᱭᱩᱜ ᱠᱟᱱᱟ, ᱢᱮᱱᱠᱷᱟᱱ ᱡᱟᱦᱟᱸᱭ ᱨᱚᱨᱚᱲ ᱠᱚ, ᱡᱟᱦᱟᱸᱭ ᱠᱚ ᱥᱮᱞᱮᱫᱚᱜ ᱠᱟᱱ, ᱟᱨ ᱱᱩᱠᱩᱣᱟᱜ ᱜᱟᱞᱢᱟᱨᱟᱣ ᱨᱮ ᱰᱷᱮᱨ ᱛᱮᱫ ᱜᱮ ᱧᱮᱞᱚᱜᱼᱟ, ᱥᱟᱡᱟᱣ ᱜᱩᱪᱷᱟᱹᱣ ᱵᱟᱠᱚ ᱨᱚᱲᱟ, ᱢᱤᱫᱴᱮᱱ ᱴᱚᱯᱤᱠᱥ ᱞᱟᱹᱭ ᱞᱟᱹᱭᱛᱮ ᱟᱨ ᱮᱴᱟᱜ ᱵᱤᱥᱚᱭ ᱨᱮᱠᱚ ᱜᱟᱞᱢᱟᱨᱟᱣᱟ᱾ ᱱᱚᱜᱼᱚ ᱱᱚᱝᱠᱟᱛᱮ ᱡᱟᱦᱟᱸ ᱠᱟᱛᱷᱟ ᱚᱸᱰᱮ ᱧᱟᱢ ᱨᱮᱭᱟᱜ ᱠᱟᱛᱷᱟ, ᱢᱤᱫᱴᱮᱱ ᱡᱟᱦᱟᱸ ᱠᱚᱨᱮ ᱵᱟᱭᱥᱤ ᱦᱩᱭᱩᱜᱼᱟ, ᱚᱸᱰᱮ ᱫᱚ ᱢᱤᱫᱴᱮᱱ ᱨᱚᱨᱚᱲᱤᱭᱟᱹ ᱦᱤᱡᱩᱜᱼᱟ, ᱩᱱᱤ ᱟᱭᱟᱜ ᱠᱟᱛᱷᱟᱭ ᱨᱚᱲᱟ, ᱮᱴᱟᱜ ᱠᱚᱫᱚ ᱠᱚ ᱟᱸᱡᱚᱢᱟ ᱟᱨ ᱠᱚᱠᱚ ᱨᱩᱣᱟᱹᱲ ᱪᱟᱞᱟᱜᱼᱟ᱾ ᱢᱮᱱᱠᱷᱟᱱ ᱥᱟᱶᱦᱮᱫ ᱡᱟᱦᱟᱸ ᱥᱮᱢᱤᱱᱟᱨ ᱢᱮᱱᱛᱮ ᱡᱟᱦᱟᱸ ᱵᱩᱡᱩᱜᱼᱟ, ᱚᱸᱰᱮ ᱫᱚ ᱨᱚᱨᱚᱲᱤᱡ ᱚᱠᱟᱭ ᱞᱟᱹᱭᱫᱟ, ᱚᱱᱟ ᱪᱮᱛᱟᱱ ᱨᱮ ᱜᱟᱞᱢᱟᱨᱟᱣ ᱦᱩᱭᱩᱜᱼᱟ᱾ ᱟᱸᱡᱚᱢ ᱦᱚᱲ ᱦᱚᱸ ᱚᱱᱟ ᱨᱮᱠᱚ ᱥᱮᱞᱮᱫᱚᱜᱼᱟ, ᱡᱟᱦᱟᱸ ᱠᱚᱴᱷᱮᱱ ᱮᱛᱚᱢ ᱠᱚᱭ ᱮᱢ ᱦᱚᱴᱚ ᱠᱟᱫᱟᱭ, ᱟᱠᱚ ᱦᱚᱸ ᱚᱱᱟ ᱨᱮ ᱟᱠᱚᱣᱟᱜ ᱢᱚᱛ ᱠᱚ ᱥᱚᱫᱚᱨᱟ᱾ ᱱᱚᱝᱠᱟ ᱠᱟᱛᱮ ᱯᱩᱨᱟᱹ ᱢᱤᱫᱴᱮᱱ ᱡᱤᱱᱤᱥ ᱧᱟᱢᱚᱜᱼᱟ᱾ ᱱᱚᱜᱼᱚᱭ ᱡᱟᱦᱟᱸ ᱥᱟᱶᱦᱮᱫ ᱥᱮᱢᱤᱱᱟᱨ, ᱟᱨ ᱱᱚᱜᱼᱚ ᱱᱚᱝᱠᱟᱱᱟᱜ ᱫᱚ ᱟᱹᱰᱤ ᱠᱚᱢ ᱜᱮ ᱦᱩᱭᱩᱜ ᱠᱟᱱᱟ, ᱧᱮᱞᱚᱜ ᱠᱟᱱᱟ᱾ ᱱᱚᱝᱠᱟ ᱮᱠᱟᱞ ᱵᱟᱝ ᱦᱩᱭᱩᱜ ᱠᱟᱱᱟ ᱠᱟᱛᱷᱟ ᱫᱚ ᱵᱟᱝ, ᱡᱟᱦᱟᱸ ᱜᱩᱱᱚᱜᱚᱛᱚ ᱢᱟᱱ ᱡᱟᱦᱟᱸ ᱦᱩᱭᱩᱜ ᱨᱮᱭᱟᱜ ᱠᱟᱛᱷᱟ, ᱱᱚᱝᱠᱟ ᱫᱚ ᱯᱟᱥᱮᱡ ᱱᱤᱛ ᱦᱟᱹᱵᱤᱡ ᱵᱟᱵᱚᱱ ᱦᱮᱡ ᱫᱟᱲᱮ ᱠᱟᱫᱟ᱾ ᱡᱟᱦᱟᱸ ᱮᱱᱦᱚᱸ ᱧᱮᱞᱚᱜ ᱠᱟᱱᱟ, ᱡᱟᱦᱟᱸ ᱯᱟᱹᱦᱤᱞ ᱠᱷᱚᱱ ᱫᱚ ᱢᱤᱫᱴᱮᱱ ᱡᱟᱭᱜᱟ ᱨᱮᱵᱚᱱ ᱦᱮᱡ ᱠᱟᱱ ᱜᱮᱭᱟ, ᱡᱟᱦᱟᱸ ᱜᱟᱹᱦᱤᱨ ᱛᱮ ᱥᱮᱱᱚᱜ ᱨᱮᱭᱟᱜ ᱠᱟᱛᱷᱟ, ᱚᱱᱟ ᱴᱚᱯᱤᱠᱥ ᱪᱮᱛᱟᱱ ᱨᱮ ᱛᱤᱱᱟᱹᱜ ᱜᱟᱹᱦᱤᱨ ᱛᱮ, ᱛᱤᱱᱟᱹᱜ ᱜᱷᱟᱱᱴᱟ ᱠᱟᱛᱮᱫ, ᱵᱟᱰᱟᱭ ᱠᱟᱛᱮᱫ ᱟᱨ ᱦᱚᱲ ᱵᱟᱰᱟᱭ ᱦᱚᱪᱚ ᱠᱚ ᱦᱩᱭᱩᱜᱼᱟ, ᱱᱩᱱᱟᱹᱜ ᱫᱚ ᱯᱟᱥᱮᱡ ᱱᱤᱛ ᱦᱚᱸ ᱵᱟᱝ ᱦᱩᱭ ᱠᱟᱱᱟ, ᱵᱟᱝ ᱦᱩᱭᱩᱜ ᱠᱟᱱᱟ᱾ ᱩᱱᱟᱹᱜ ᱫᱷᱟᱹᱵᱤᱡ ᱫᱚ ᱟᱹᱣᱨᱤ ᱵᱚᱱ ᱪᱟᱞᱟᱣ ᱫᱟᱲᱮᱭᱟᱜᱼᱟ᱾ ᱟᱨ ᱜᱟᱞᱢᱟᱨᱟᱣ ᱴᱚᱯᱤᱠᱥ ᱠᱚᱦᱚᱸ, ᱡᱟᱦᱟᱸ ᱫᱚ ᱥᱟᱶᱦᱮᱫ ᱢᱮᱱ ᱞᱮᱠᱷᱟᱱ ᱫᱚ ᱟᱹᱰᱤ ᱢᱟᱨᱟᱝ ᱠᱟᱛᱷᱟ᱾ ᱥᱟᱶᱦᱮᱫ ᱨᱮᱭᱟᱜ ᱱᱩᱱᱟᱹᱜ ᱜᱟᱱ ᱦᱤᱸᱥ ᱢᱮᱱᱟᱜ ᱠᱟᱫᱟ, ᱱᱩᱱᱟᱹᱜ ᱜᱟᱱ ᱚᱱᱟ ᱤᱫᱤ ᱠᱟᱛᱮ ᱢᱤᱢᱤᱫᱴᱮᱱ ᱦᱤᱸᱥ ᱪᱮᱛᱟᱱ ᱨᱮ, ᱢᱤᱫᱴᱮᱱ ᱚᱱᱚᱬᱦᱮ ᱪᱮᱛᱟᱱ ᱨᱮᱦᱚᱸ ᱦᱩᱭ ᱫᱟᱲᱮᱭᱟᱜᱼᱟ, ᱢᱤᱫᱴᱮᱱ ᱜᱟᱭᱟᱱ ᱪᱮᱛᱟᱱ ᱨᱮ ᱦᱩᱭ ᱫᱟᱲᱮᱭᱟᱜᱼᱟ, ᱢᱤᱫᱴᱮᱱ ᱚᱱᱚᱬᱦᱤᱭᱟᱹᱭ ᱯᱟᱲᱦᱟᱣ ᱠᱮᱫᱟᱭ ᱚᱱᱟ ᱪᱮᱛᱟᱱ ᱨᱮ ᱦᱩᱭ ᱫᱟᱲᱮᱭᱟᱜᱼᱟ, ᱛᱤᱱᱟᱹᱜ ᱞᱮᱠᱟᱛᱮ ᱦᱩᱭ ᱫᱟᱲᱮᱭᱟᱜᱼᱟ, ᱪᱷᱚᱱᱫᱚ ᱜᱟᱵᱟᱱ ᱪᱮᱛᱟᱱ ᱨᱮ ᱦᱩᱭ ᱫᱟᱲᱮᱭᱟᱜᱼᱟ, ᱛᱷᱤᱢ ᱪᱮᱛᱟᱱ ᱨᱮ ᱦᱩᱭ ᱫᱟᱲᱮᱭᱟᱜᱼᱟ, ᱛᱤᱱᱟᱹᱜ ᱞᱮᱠᱟᱛᱮ ᱦᱩᱭ ᱫᱟᱲᱮᱭᱟᱜᱼᱟ, ᱚᱱᱠᱟ ᱩᱱᱟᱹᱜ ᱛᱚᱡᱽᱵᱤᱡᱽ ᱠᱟᱛᱮᱫ, ᱩᱱᱟᱹᱜ ᱠᱷᱚᱫᱮ ᱠᱷᱚᱫ ᱫᱚ ᱯᱟᱥᱮᱡ ᱵᱟᱝ ᱦᱩᱭᱩᱜ ᱠᱟᱱᱟ᱾ ᱟᱪᱪᱷᱟ, ᱱᱚᱝᱠᱟᱱ ᱢᱤᱫᱴᱟᱝ ᱧᱮᱞᱚᱜ ᱜᱮᱭᱟ, ᱱᱚᱝᱠᱟᱱ ᱠᱟᱛᱷᱟ ᱠᱚᱦᱚᱸ ᱟᱸᱡᱚᱢᱚᱜ ᱜᱮᱭᱟ, ᱡᱟᱦᱟᱸ ᱨᱮ ᱦᱮᱞᱢᱮᱞ ᱠᱚ ᱦᱩᱭᱩᱜ ᱠᱟᱱᱟ ᱥᱮ ᱵᱟᱹᱭᱥᱤ ᱠᱚ ᱦᱩᱭᱩᱜ ᱠᱟᱱᱟ, ᱚᱱᱟ ᱨᱮᱱᱟᱜ ᱢᱤᱫᱴᱟᱝ ᱞᱤᱯᱷᱞᱮᱴ ᱠᱚ ᱩᱰᱩᱠ ᱮᱫᱟ ᱠᱚ, ᱚᱱᱟ ᱞᱤᱯᱷᱞᱮᱴ ᱨᱮ ᱡᱟᱦᱟᱸ ᱵᱤᱥᱚᱭ ᱠᱚᱠᱚ ᱮᱢ ᱮᱫᱟ ᱠᱚ ᱜᱟᱞᱢᱟᱨᱟᱣ ᱨᱮᱱᱟᱜ, ᱟᱢ ᱡᱚᱠᱷᱚᱱ ᱚᱱᱟ ᱦᱮᱞᱢᱮᱞ ᱨᱮᱢ ᱪᱟᱞᱟᱜ ᱠᱟᱱᱟ ᱥᱮ ᱵᱟᱹᱭᱥᱤ ᱨᱮᱢ ᱪᱟᱞᱟᱜ ᱠᱟᱱᱟ, ᱚᱸᱰᱮᱢ ᱧᱮᱞ ᱮᱫᱟ ᱮᱴᱟᱜ ᱵᱤᱥᱚᱭ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ᱾ ᱛᱤᱱᱟᱹᱜ ᱥᱟᱹᱨᱤᱭᱟ ᱦᱚᱸᱜᱼᱚ ᱱᱚᱝᱠᱟᱱᱟᱜ ᱠᱟᱛᱷᱟ ᱠᱚ? ᱴᱚᱯᱤᱠᱥ ᱫᱚ ᱚᱱᱟᱜᱮ ᱛᱟᱦᱮᱱ ᱠᱟᱱᱟ, ᱨᱚᱲ ᱠᱚ ᱡᱟᱦᱟᱸᱭ ᱠᱚ, ᱡᱟᱦᱟᱸᱭ ᱥᱯᱤᱠᱟᱨ ᱠᱟᱱᱟ, ᱩᱱᱤ ᱢᱤᱫᱴᱮᱱ ᱨᱮ ᱮᱦᱚᱵ ᱠᱟᱛᱮ ᱟᱨ ᱢᱤᱫᱴᱮᱱ ᱯᱨᱚᱥᱚᱝᱜᱚ ᱛᱮᱭ ᱥᱮᱱᱚᱜ ᱠᱟᱱᱟ, ᱡᱟᱦᱟᱸ ᱫᱚ ᱵᱟᱝᱞᱟ ᱛᱮ ᱢᱮᱱ ᱚᱯᱨᱟᱥᱚᱝᱜᱤᱠ, ᱱᱚᱝᱠᱟ ᱦᱚᱭᱛᱳ ᱦᱩᱭᱩᱜ ᱠᱟᱱ ᱜᱮᱭᱟ, ᱦᱩᱭᱩᱜ ᱠᱟᱱᱟ᱾ ᱟᱨ ᱱᱚᱝᱠᱟᱱᱟᱜ ᱱᱤᱛ ᱦᱚᱸ ᱢᱮᱱᱟᱜ ᱟᱠᱟᱫ ᱜᱮᱭᱟ᱾ ᱪᱟᱞᱟᱜ ᱠᱟᱱᱟ ᱱᱚᱝᱠᱟ? ᱦᱮᱸ, ᱮᱱᱟᱝ ᱠᱷᱚᱱ ᱫᱚ ᱢᱮᱱ ᱜᱟᱱᱚᱜᱼᱟ, ᱠᱚᱢ ᱟᱠᱟᱱᱟ᱾ ᱠᱚᱢ ᱟᱠᱟᱱᱟ, ᱛᱚᱵᱮ ᱱᱤᱭᱟᱹ ᱦᱚᱸ ᱰᱷᱮᱨ ᱛᱮᱫ ᱜᱮ ᱱᱚᱣᱟ ᱫᱚᱥᱟ ᱨᱮᱜᱮ ᱢᱮᱱᱟᱜᱼᱟ᱾ ᱠᱚᱠᱷᱚᱱᱳ ᱟᱵᱚ ᱠᱤ ᱛᱩᱱᱠᱷᱤ ᱠᱟᱛᱮ ᱵᱚᱱ ᱧᱮᱞ ᱟᱠᱟᱫᱟ ᱡᱮ ᱦᱚᱸᱜᱼᱚᱭ ᱡᱮ ᱦᱮᱞᱢᱮᱞ ᱦᱩᱭᱱᱟ ᱢᱤᱫᱴᱟᱝ ᱡᱟᱭᱜᱟ ᱨᱮ ᱥᱮ ᱵᱟᱹᱭᱥᱤ ᱦᱩᱭᱱᱟ ᱢᱤᱫᱴᱟᱝ ᱡᱟᱭᱜᱟ ᱨᱮ, ᱚᱱᱟ ᱵᱟᱹᱭᱥᱤ ᱠᱷᱚᱱ, ᱚᱱᱟ ᱦᱮᱞᱢᱮᱞ ᱠᱷᱚᱱ ᱯᱟᱹᱴᱷᱩᱣᱟᱹ ᱠᱚ ᱥᱮ ᱱᱟᱣᱟ ᱚᱱᱚᱞᱤᱭᱟᱹ ᱠᱚ ᱛᱤᱱᱟᱹᱜ ᱩᱫᱽᱜᱟᱹᱣ ᱠᱚ ᱧᱟᱢ ᱫᱟᱲᱮᱭᱟᱜ ᱠᱟᱱᱟ? ᱵᱟ, ᱱᱚᱝᱠᱟ ᱞᱮᱠᱟᱱ ᱡᱟᱦᱟᱱ ᱛᱚᱡᱽᱵᱤᱡᱽ, ᱡᱟᱦᱟᱱ ᱥᱚᱢᱤᱠᱠᱷᱟ ᱦᱩᱭ ᱠᱟᱱᱟ ᱢᱮᱱᱛᱮ ᱫᱚ ᱤᱧᱟᱹᱜ ᱵᱟᱰᱟᱭ ᱵᱟᱹᱱᱩᱜᱼᱟ᱾ ᱤᱧᱟᱹᱜ ᱧᱮᱞ ᱨᱮᱭᱟᱜ ᱫᱚ ᱡᱟᱦᱟᱸ ᱠᱚᱨᱮ ᱱᱟᱣᱟ ᱚᱱᱚᱞᱤᱭᱟᱹ ᱠᱚ ᱦᱮᱡ ᱠᱟᱱᱟ ᱥᱮ ᱯᱟᱯᱟᱲᱦᱟᱜ ᱠᱚᱠᱚ ᱦᱮᱡ ᱠᱟᱱᱟ, ᱵᱟᱝᱠᱷᱟᱱ ᱯᱟᱹᱴᱷᱩᱣᱟᱹ ᱠᱚᱠᱚ ᱦᱮᱡ ᱠᱟᱱᱟ, ᱩᱱᱠᱩ ᱟᱠᱚ ᱥᱮᱞᱮᱫᱚᱜ ᱨᱮᱭᱟᱜ ᱫᱟᱣ ᱜᱮ ᱵᱟᱠᱚ ᱧᱟᱢ ᱠᱟᱫᱟ᱾ ᱜᱟᱞᱢᱟᱨᱟᱣ ᱠᱚ ᱟᱸᱡᱚᱢ ᱟᱠᱟᱫᱟ ᱟᱨ ᱠᱚ ᱨᱩᱣᱟᱹᱲ ᱥᱮᱱ ᱠᱟᱱᱟ᱾ ᱟᱨ ᱚᱠᱚᱭ ᱠᱚᱫᱚ ᱚᱸᱰᱮ ᱥᱮᱞᱮᱫᱚᱜ ᱨᱮᱭᱟᱜ ᱵᱷᱚᱨᱥᱟ ᱦᱚᱸ ᱵᱟᱹᱱᱩᱜ ᱛᱟᱠᱚᱣᱟ᱾ ᱟᱨ ᱵᱟᱝᱠᱷᱟᱱ ᱫᱚ ᱟᱹᱛ ᱜᱮ ᱵᱟᱵᱚᱱ ᱮᱢ ᱫᱟᱲᱮ ᱟᱠᱟᱫ ᱠᱚᱣᱟ ᱡᱮ ᱱᱚᱣᱟ ᱜᱟᱞᱢᱟᱨᱟᱣ ᱪᱮᱛᱟᱱ ᱟᱯᱮ ᱦᱚᱸ ᱥᱮᱞᱮᱫᱚᱜ ᱯᱮ, ᱟᱯᱮᱭᱟᱜ ᱡᱟᱦᱟᱱ ᱵᱟᱰᱟᱭ ᱛᱮᱭᱟᱜ ᱛᱟᱦᱮᱱ ᱠᱷᱟᱱ ᱠᱩᱠᱞᱤ ᱫᱚᱦᱚᱭ ᱯᱮ, ᱱᱚᱣᱟ ᱠᱚ ᱵᱟᱹᱱᱩᱜᱼᱟ᱾ ᱚᱱᱟᱛᱮ ᱵᱟᱝ ᱵᱩᱡᱩᱜ ᱠᱟᱱᱟ ᱱᱚᱣᱟ ᱠᱚ ᱤᱫᱤ ᱠᱟᱛᱮ ᱛᱤᱱᱟᱹᱜ ᱜᱟᱱ ᱠᱟᱹᱢᱤ ᱨᱮ ᱞᱟᱜᱟᱜ ᱠᱟᱱᱟ᱾ ᱛᱚ ᱱᱤᱭᱟᱹ ᱫᱚ ᱦᱩᱭᱩᱜ ᱠᱟᱱᱟ, ᱱᱤᱭᱟᱹ ᱩᱰᱟᱹᱝ ᱫᱚ ᱵᱷᱟᱜᱮ ᱦᱩᱭᱩᱜ ᱠᱟᱱᱟ ᱡᱮ ᱚᱱᱚᱞᱤᱭᱟᱹ ᱠᱚ ᱛᱟᱞᱟᱨᱮ ᱧᱮᱯᱮᱞ ᱧᱟᱯᱟᱢ ᱦᱩᱭᱩᱜ ᱠᱟᱱᱟ, ᱠᱟᱛᱷᱟ ᱮᱯᱮᱢ ᱪᱟᱯᱟᱞ ᱦᱩᱭᱩᱜ ᱠᱟᱱᱟ᱾ ᱮᱱᱟᱝ ᱠᱷᱚᱱ ᱫᱚ ᱡᱟᱦᱟᱸ ᱠᱚᱢ ᱵᱚᱱ ᱵᱟᱰᱟᱭ ᱠᱟᱱ ᱛᱟᱦᱮᱸᱫ, ᱚᱱᱟ ᱟᱨ ᱢᱚᱬᱮ ᱦᱚᱲᱟᱜ ᱜᱟᱞᱢᱟᱨᱟᱣ ᱛᱟᱞᱟᱛᱮ ᱟᱵᱚᱣᱟᱜ ᱵᱟᱯᱲᱟᱭ ᱫᱚ ᱦᱩᱭᱩᱜ ᱠᱟᱱᱟ, ᱮᱱᱟᱝ ᱠᱷᱚᱱ ᱱᱟᱥᱮᱱᱟᱜ ᱫᱚ ᱰᱷᱮᱨᱚᱜ ᱠᱟᱱᱟ᱾ ᱟᱪᱪᱷᱟ, ᱱᱚᱝᱠᱟ ᱦᱚᱸᱛᱚ ᱵᱚᱱ ᱧᱮᱞ ᱜᱮᱭᱟ, ᱢᱤᱫᱴᱟᱝ ᱦᱮᱞᱢᱮᱞ ᱨᱮ ᱥᱮ ᱵᱟᱹᱭᱥᱤ ᱨᱮ ᱢᱤᱫᱴᱟᱝ ᱚᱱᱚᱬᱦᱮ, ᱢᱤᱫᱴᱟᱝ ᱚᱱᱚᱬᱦᱤᱭᱟᱹ ᱚᱱᱚᱬᱦᱮ ᱯᱟᱲᱦᱟᱣ ᱮᱫᱟᱭ᱾ ᱚᱱᱟ ᱩᱱᱤ ᱡᱮ ᱡᱟᱦᱟᱸ ᱚᱱᱚᱬᱦᱮ ᱯᱟᱲᱦᱟᱣ ᱠᱮᱫᱟ, ᱚᱱᱟ ᱚᱱᱚᱬᱦᱮ ᱪᱮᱛᱟᱱ ᱨᱮ ᱜᱟᱞᱢᱟᱨᱟᱣ, ᱥᱮ ᱢᱤᱫᱴᱟᱝ ᱠᱟᱹᱦᱱᱤ ᱯᱟᱲᱦᱟᱣ ᱠᱮᱫᱟ, ᱚᱱᱟ ᱠᱟᱹᱦᱱᱤ ᱪᱮᱛᱟᱱ ᱨᱮ ᱟᱨ ᱢᱤᱫᱴᱟᱝ ᱦᱚᱲ ᱥᱮ ᱵᱟᱨ ᱯᱮ ᱦᱚᱲ ᱠᱚ ᱜᱟᱞᱢᱟᱨᱟᱣ ᱠᱮᱫᱟ, ᱚᱱᱠᱟ ᱠᱤ ᱦᱩᱭ ᱵᱟᱲᱟ ᱟᱠᱟᱱᱟ? ᱱᱚᱝᱠᱟ ᱢᱤᱫ ᱡᱚᱠᱷᱚᱱ ᱦᱩᱭ ᱵᱟᱲᱟ ᱞᱮᱱ ᱜᱮᱭᱟ, ᱟᱥᱚᱠᱟᱭᱛᱮ ᱯᱩᱨᱩᱞᱤᱭᱟᱹ ᱡᱮᱞᱟ ᱨᱮ ᱱᱚᱝᱠᱟᱱᱟᱜ ᱦᱩᱭ ᱵᱟᱲᱟ ᱞᱮᱱ ᱜᱮᱭᱟ᱾ ᱟᱨ ᱮᱴᱟᱜ ᱠᱚᱨᱮ ᱱᱚᱝᱠᱟᱱᱟᱜ ᱦᱩᱭᱩᱜ ᱠᱟᱱᱟ ᱥᱮ ᱵᱟᱝ, ᱤᱧᱟᱹᱜ ᱵᱟᱲᱟᱭ ᱨᱮ ᱵᱟᱹᱱᱩᱜᱼᱟ᱾ ᱛᱟᱦᱚᱞᱮ ᱠᱷᱟᱱ ᱢᱚᱦᱟᱫᱮᱵ ᱫᱟ, ᱟᱢ ᱞᱟᱹᱭ ᱛᱟᱵᱚᱱ ᱢᱮ, ᱢᱤᱫᱴᱟᱝ ᱥᱟᱶᱦᱮᱫ ᱦᱮᱞᱢᱮᱞ ᱥᱮ ᱥᱟᱶᱦᱮᱫ ᱵᱟᱹᱭᱥᱤ ᱚᱠᱟ ᱞᱮᱠᱟ ᱦᱩᱭ ᱞᱟᱹᱠ ᱠᱟᱱᱟ? ᱥᱟᱶᱦᱮᱫ ᱨᱮᱭᱟᱜ ᱱᱩᱱᱟᱹᱜ ᱜᱟᱱ ᱰᱟᱹᱨ ᱢᱮᱱᱟᱜ ᱠᱟᱫᱟ, ᱱᱩᱱᱟᱹᱜ ᱦᱤᱸᱥ ᱢᱮᱱᱟᱜ ᱠᱟᱫᱟ, ᱚᱱᱚᱞ, ᱚᱱᱚᱬᱦᱮ, ᱜᱟᱭᱟᱱ, ᱜᱟᱢᱟᱢ ᱥᱮ ᱩᱯᱚᱱᱱᱟᱥ, ᱡᱟᱦᱟᱸ ᱜᱮᱵᱚᱱ ᱢᱮᱱᱟ, ᱱᱩᱱᱟᱹᱜ ᱞᱮᱠᱟᱱᱟᱜ ᱢᱮᱱᱟᱜᱼᱟ, ᱥᱮᱨᱮᱧ ᱢᱮᱱᱟᱜᱼᱟ᱾ ᱱᱚᱣᱟ ᱠᱚ ᱢᱤᱢᱤᱫᱴᱮᱱ ᱪᱮᱛᱟᱱ ᱨᱮ ᱜᱟᱞᱢᱟᱨᱟᱣ ᱵᱚᱱ ᱫᱚᱦᱚ ᱫᱟᱲᱮᱭᱟᱜᱼᱟ᱾ ᱢᱤᱫᱴᱮᱱ ᱚᱱᱚᱬᱦᱤᱭᱟᱹᱣᱟᱜ ᱚᱱᱚᱬᱦᱮ ᱪᱮᱛᱟᱱ ᱨᱮᱵᱚᱱ ᱫᱚᱦᱚ ᱫᱟᱲᱮᱭᱟᱜᱼᱟ᱾ ᱱᱟᱜᱟᱢ ᱤᱫᱤ ᱠᱟᱛᱮ ᱵᱚᱱ ᱜᱟᱞᱢᱟᱨᱟᱣ ᱫᱟᱲᱮᱭᱟᱜᱼᱟ, ᱱᱟᱜᱟᱢ ᱤᱫᱤ ᱠᱟᱛᱮ ᱵᱚᱱ ᱜᱟᱞᱢᱟᱨᱟᱣ ᱫᱟᱲᱮᱭᱟᱜᱼᱟ, ᱥᱟᱶᱦᱮᱫ ᱨᱮᱭᱟᱜ ᱞᱟᱲᱟᱣᱱᱟ ᱤᱫᱤ ᱠᱟᱛᱮ ᱜᱟᱞᱢᱟᱨᱟᱣ ᱦᱩᱭ ᱫᱟᱲᱮᱭᱟᱜᱼᱟ᱾ ᱚᱱᱟ ᱨᱮ ᱡᱩᱜᱽ ᱞᱮᱠᱟᱛᱮ ᱡᱩᱫᱤ ᱵᱚᱱ ᱦᱟᱹᱴᱤᱧᱟ, ᱚᱠᱛᱚ ᱡᱩᱫᱤ ᱵᱚᱱ ᱥᱟᱵᱟ, ᱮᱱᱟᱝᱟᱜ, ᱱᱤᱛᱟᱜ, ᱥᱮᱫᱟᱭᱟᱜ, ᱟᱨ ᱡᱟᱦᱟᱸ ᱠᱚ ᱮᱴᱠᱮᱴᱚᱬᱮ ᱪᱮᱫ ᱠᱚ ᱦᱤᱡᱩᱜ ᱠᱟᱱᱟ, ᱚᱱᱟ ᱚᱠᱟ ᱞᱮᱠᱟᱛᱮ ᱵᱚᱱ ᱥᱚᱞᱦᱮ ᱫᱟᱲᱮᱭᱟᱜᱼᱟ, ᱱᱚᱣᱟ ᱟᱭᱢᱟ ᱞᱮᱠᱟ ᱜᱟᱞᱢᱟᱨᱟᱣ ᱫᱚ ᱫᱚᱦᱚ ᱫᱟᱲᱮᱭᱟᱜᱼᱟ ᱵᱚᱱ᱾ ᱜᱟᱞᱢᱟᱨᱟᱣ ᱨᱮ ᱱᱚᱣᱟ ᱜᱮ ᱩᱭᱦᱟᱹᱨ ᱦᱩᱭᱩᱜ ᱛᱟᱵᱚᱱᱟ ᱡᱮ ᱚᱱᱠᱟᱱ ᱚᱱᱠᱟᱱ ᱦᱚᱲ ᱠᱚ ᱥᱟᱞᱟᱜ ᱞᱟᱦᱟᱛᱮ ᱜᱟᱞᱢᱟᱨᱟᱣ ᱠᱟᱛᱮ, ᱵᱟᱹᱱᱩᱜ ᱠᱚ ᱛᱟᱵᱚᱱᱟ ᱦᱚᱲ, ᱚᱱᱠᱟ ᱦᱚᱸ ᱵᱟᱹᱧ ᱢᱚᱱᱮᱭᱟ᱾ ᱱᱩᱠᱩ ᱠᱚ ᱥᱟᱶ ᱨᱚᱯᱚᱲ ᱠᱟᱛᱮ, ᱠᱚᱱᱴᱟᱠᱴ ᱠᱟᱛᱮ ᱡᱩᱫᱤ ᱜᱟᱞᱢᱟᱨᱟᱣ ᱵᱚᱱ ᱫᱚᱦᱚᱭᱟ, ᱱᱮᱣᱛᱟ ᱟᱹᱜᱩ ᱠᱚᱣᱟ ᱵᱚᱱ, ᱩᱱᱠᱩ ᱥᱟᱯᱲᱟᱣ ᱠᱟᱛᱮ ᱠᱚ ᱦᱮᱡ ᱞᱮᱱᱠᱷᱟᱱ ᱢᱤᱫᱴᱮᱱ ᱵᱷᱟᱜᱮ ᱜᱟᱞᱢᱟᱨᱟᱣ ᱛᱮᱵᱚᱱ ᱧᱟᱢ ᱠᱮᱭᱟ ᱵᱚᱱ᱾ ᱮᱵᱚᱝ ᱡᱟᱦᱟᱸᱭ ᱯᱟᱹᱴᱷᱩᱣᱟᱹ ᱠᱚ, ᱚᱱᱚᱞᱤᱭᱟᱹ ᱠᱚ, ᱦᱮᱸ, ᱩᱱᱠᱩ ᱦᱚᱸ ᱩᱫᱽᱜᱟᱹᱣ ᱠᱚ ᱧᱟᱢ ᱫᱟᱲᱮᱭᱟᱜᱼᱟ᱾ ᱟᱨ ᱚᱱᱟ ᱜᱟᱞᱢᱟᱨᱟᱣ ᱟᱠᱷᱲᱟ ᱨᱮ ᱥᱮ ᱥᱮᱢᱤᱱᱟᱨ ᱛᱟᱞᱟᱨᱮ ᱱᱚᱣᱟ ᱪᱟᱪᱟᱞᱟᱣ ᱠᱚ ᱧᱮᱞ ᱦᱩᱭᱩᱜ ᱛᱟᱢᱟ, ᱩᱱᱠᱩ ᱦᱚᱸᱵᱚᱱ ᱥᱮᱞᱮᱫ ᱦᱚᱪᱚ ᱠᱚᱢᱟ᱾ ᱟᱸᱡᱚᱢ ᱠᱟᱛᱮᱫ ᱠᱚ ᱨᱩᱣᱟᱹᱲ ᱥᱮᱱᱚᱜ ᱚᱱᱠᱟ ᱫᱚ ᱵᱟᱝ, ᱟᱠᱚ ᱦᱚᱸ, ᱩᱱᱠᱩ ᱦᱚᱸᱵᱚᱱ, ᱦᱮᱸ, ᱚᱠᱛᱚ ᱵᱚᱱ ᱮᱢᱟ ᱠᱚᱢᱟ, ᱟᱠᱚ ᱦᱚᱸ ᱜᱟᱞᱢᱟᱨᱟᱣ ᱠᱚ ᱥᱮᱞᱮᱫᱚᱜ ᱢᱟ, ᱮᱸᱰᱮᱠᱷᱟᱱ ᱡᱟᱦᱟᱸ ᱠᱚᱴᱷᱮᱱ ᱮᱛᱚᱢ ᱠᱚ ᱛᱟᱦᱮᱸᱭᱮᱱᱟ, ᱚᱱᱟ ᱦᱚᱸ ᱯᱩᱨᱩᱱᱚᱜᱼᱟ, ᱟᱨ ᱡᱟᱦᱟᱸ ᱠᱚ ᱩᱱᱠᱩ ᱛᱮᱛᱟᱝ ᱛᱟᱦᱮᱱ ᱛᱟᱠᱚ, ᱵᱟᱰᱟᱭ ᱡᱚᱝ ᱨᱮᱭᱟᱜ ᱛᱟᱦᱮᱸᱭᱮᱱᱟ, ᱚᱱᱟ ᱦᱚᱸ ᱠᱚ ᱠᱩᱞᱤ ᱠᱩᱯᱩᱞᱤ ᱛᱟᱞᱟᱛᱮ ᱚᱱᱟ ᱦᱚᱸᱠᱚ ᱵᱟᱰᱟᱭ ᱤᱫᱤ ᱫᱟᱲᱮᱭᱟᱜᱼᱟ᱾ ᱢᱚᱦᱟᱫᱮᱵ ᱫᱟ, ᱟᱭᱢᱟ ᱠᱟᱛᱷᱟᱢ ᱞᱟᱹᱭ ᱠᱮᱫ ᱛᱟᱵᱚᱱᱟ, ᱢᱤᱫᱴᱟᱝ ᱥᱟᱶᱦᱮᱫ ᱦᱮᱞᱢᱮᱞ ᱥᱮ ᱥᱟᱶᱦᱮᱫ ᱵᱟᱭᱥᱤ ᱨᱮ ᱟᱭᱢᱟ ᱞᱮᱠᱟᱱ ᱜᱟᱞᱢᱟᱨᱟᱣ ᱦᱩᱭ ᱞᱟᱹᱠ ᱠᱟᱱᱟ᱾ ᱥᱟᱶᱦᱮᱫ ᱨᱮᱱᱟᱜ ᱡᱮᱞᱮᱠᱟ ᱟᱭᱢᱟ ᱜᱚᱴᱟᱝ ᱦᱟᱹᱴᱤᱧ ᱢᱮᱱᱟᱜ ᱛᱟᱵᱚᱱᱟ, ᱚᱱᱚᱬᱦᱮ ᱤᱫᱤ ᱠᱟᱛᱮ ᱜᱟᱞᱢᱟᱨᱟᱣ ᱦᱩᱭ ᱫᱟᱲᱮᱭᱟᱜᱼᱟ, ᱠᱟᱹᱦᱱᱤ ᱤᱫᱤ ᱠᱟᱛᱮ ᱜᱟᱞᱢᱟᱨᱟᱣ ᱦᱩᱭ ᱫᱟᱲᱮᱭᱟᱜᱼᱟ, ᱜᱟᱭᱟᱱ ᱤᱫᱤ ᱠᱟᱛᱮ ᱜᱟᱞᱢᱟᱨᱟᱣ ᱦᱩᱭ ᱫᱟᱲᱮᱭᱟᱜᱼᱟ, ᱮᱢᱚᱱ ᱪᱮᱫ ᱟᱢ ᱡᱟᱦᱟᱸ ᱠᱟᱛᱷᱟᱢ ᱞᱟᱹᱭ ᱠᱮᱫᱟ ᱱᱟᱜᱟᱢ ᱤᱫᱤ ᱠᱟᱛᱮ, ᱥᱟᱶᱦᱮᱫ ᱨᱮᱱᱟᱜ ᱱᱟᱜᱟᱢ ᱤᱫᱤ ᱠᱟᱛᱮ ᱦᱚᱸ ᱜᱟᱞᱢᱟᱨᱟᱣ ᱦᱩᱭ ᱞᱟᱹᱠ ᱠᱟᱱᱟ᱾ ᱚᱱᱟ ᱠᱚ ᱵᱮᱜᱚᱨ ᱟᱨ ᱚᱠᱟ ᱞᱮᱠᱟᱱᱟᱜ ᱜᱟᱞᱢᱟᱨᱟᱣ ᱦᱩᱭ ᱞᱟᱹᱠ ᱠᱟᱱᱟ? ᱱᱤᱭᱟᱹ ᱡᱚᱠᱷᱚᱱ ᱟᱹᱰᱤ ᱛᱮᱫ ᱜᱮ ᱞᱟᱹᱠᱛᱤ ᱦᱩᱭ ᱠᱟᱱᱟ᱾ ᱯᱚᱨᱤᱵᱷᱟᱥᱟ ᱥᱮ ᱯᱟᱹᱱᱟᱹᱨᱥᱤ ᱤᱫᱤ ᱠᱟᱛᱮ ᱦᱚᱸ ᱟᱵᱚ ᱜᱟᱞᱢᱟᱨᱟᱣ ᱨᱮᱭᱟᱜ ᱞᱟᱹᱠᱛᱤ ᱢᱮᱱᱟᱜᱼᱟ᱾ ᱚᱱᱟ ᱯᱟᱹᱨᱥᱤ ᱦᱚᱸᱛᱚ ᱢᱤᱫᱴᱮᱱ ᱵᱤᱜᱽᱜᱟᱱ ᱠᱟᱱᱟ᱾ ᱟᱫᱚ ᱚᱱᱟ ᱨᱮᱭᱟᱜ ᱦᱚᱸ ᱢᱤᱫᱴᱮᱱ ᱨᱟᱫᱟ ᱢᱮᱱᱟᱜ ᱠᱟᱫᱟ᱾ ᱚᱱᱟ ᱨᱟᱫᱟ ᱞᱮᱠᱟᱛᱮ ᱱᱟᱣᱟ ᱱᱟᱣᱟ ᱠᱟᱛᱷᱟ ᱛᱮᱦᱮᱧ ᱛᱮᱭᱟᱨ ᱦᱩᱭᱩᱜ ᱛᱟᱵᱚᱱᱟ᱾ ᱵᱤᱜᱽᱜᱟᱱ, ᱯᱨᱚᱡᱩᱠᱛᱤ ᱞᱟᱦᱟ ᱪᱟᱞᱟᱜ ᱠᱟᱱᱟ, ᱡᱩᱜᱽ ᱞᱟᱦᱟ ᱵᱚᱫᱚᱞᱚᱜ ᱠᱟᱱᱟ, ᱠᱟᱛᱷᱟ ᱠᱚ ᱟᱹᱛᱷᱟᱹᱱ ᱱᱟᱣᱟ ᱠᱟᱛᱷᱟ ᱟᱹᱜᱩᱭ ᱦᱩᱭᱩᱜ ᱛᱟᱵᱚᱱᱟ᱾ ᱪᱮᱫ ᱞᱮᱠᱟ ᱠᱷᱟᱱ ᱫᱚ ᱟᱵᱚᱣᱟᱜ ᱨᱚᱱᱚᱲ ᱟᱹᱨᱤ ᱞᱮᱠᱟᱛᱮ ᱠᱟᱛᱷᱟ ᱠᱚ ᱦᱩᱭᱩᱜᱼᱟ, ᱵᱤᱜᱽᱜᱟᱱ ᱵᱷᱤᱛᱛᱤᱠ ᱦᱩᱭᱩᱜᱼᱟ, ᱱᱚᱣᱟ ᱵᱷᱟᱵᱽᱱᱟ ᱤᱫᱤ ᱠᱟᱛᱮᱫ ᱟᱵᱚᱣᱟᱜ ᱥᱮᱢᱤᱱᱟᱨ ᱦᱩᱭ ᱫᱟᱲᱮᱭᱟᱜᱼᱟ᱾ ᱚᱱᱟ ᱥᱟᱶᱛᱮ ᱡᱟᱦᱟᱸ ᱫᱚ ᱠᱷᱚᱸᱫᱽᱨᱚᱸᱫᱽ ᱵᱚᱱ ᱢᱮᱛᱟᱜ ᱠᱟᱱᱟ, ᱜᱚᱵᱮᱥᱚᱱᱟ, ᱟᱹᱰᱤ ᱞᱮᱠᱟᱱᱟᱜ ᱟᱵᱚᱣᱟᱜ ᱥᱟᱶᱦᱮᱫ ᱨᱮᱭᱟᱜ, ᱯᱟᱹᱨᱥᱤ ᱨᱮᱭᱟᱜ, ᱨᱚᱱᱚᱲ ᱨᱮᱭᱟᱜ, ᱵᱷᱟᱥᱟ ᱛᱚᱛᱛᱚ ᱮᱢᱟᱱ ᱟᱭᱢᱟ, ᱱᱚᱣᱟ ᱠᱚ ᱤᱫᱤ ᱠᱟᱛᱮ ᱦᱚᱸ ᱟᱵᱚᱣᱟᱜ ᱱᱚᱝᱠᱟᱱ ᱥᱮᱢᱤᱱᱟᱨ ᱥᱮ ᱥᱟᱶᱦᱮᱫ ᱦᱮᱞᱢᱮᱞ ᱫᱚ ᱦᱩᱭᱩᱜ ᱞᱟᱹᱠᱛᱤ ᱠᱟᱱᱟ᱾ ᱱᱤᱛᱚᱜ ᱞᱮᱠᱟᱱ ᱚᱠᱛᱚ ᱨᱮ ᱢᱚᱦᱟᱫᱮᱵ ᱫᱟ, ᱟᱨ ᱢᱤᱫᱴᱟᱝ ᱡᱤᱱᱤᱥ ᱟᱵᱚ ᱵᱚᱱ ᱧᱮᱞ ᱮᱫᱟ ᱵᱚᱱ, ᱡᱟᱦᱟᱸ ᱫᱚ ᱟᱹᱰᱤ ᱜᱮ ᱞᱟᱹᱠᱛᱤᱜ ᱠᱟᱱᱟ ᱱᱤᱛᱚᱜ, ᱛᱚᱨᱡᱚᱢᱟ᱾ ᱦᱮᱸ᱾ ᱛᱚᱨᱡᱚᱢᱟ ᱤᱫᱤ ᱠᱟᱛᱮ ᱦᱚᱸ ᱡᱟᱹᱱᱤᱡ ᱠᱷᱟᱱ ᱢᱤᱫᱴᱟᱝ ᱦᱮᱞᱢᱮᱞ ᱨᱮ ᱜᱟᱞᱢᱟᱨᱟᱣ ᱫᱚ ᱮᱠᱫᱚᱢ ᱥᱟᱹᱨᱤ ᱠᱟᱛᱷᱟ᱾ ᱛᱚᱨᱡᱚᱢᱟ ᱤᱫᱤ ᱠᱟᱛᱮ ᱟᱵᱚᱨᱮᱱ ᱱᱩᱠᱩ ᱜᱤᱫᱽᱨᱟᱹ ᱠᱚ ᱞᱟᱹᱜᱤᱫ ᱡᱟᱦᱟᱸ ᱫᱚ ᱜᱤᱫᱽᱨᱟᱹ ᱥᱟᱶᱦᱮᱫ ᱥᱮ ᱥᱤᱥᱩ ᱥᱟᱦᱤᱛᱛᱚ ᱵᱚᱱ ᱢᱮᱱᱟ, ᱱᱚᱣᱟ ᱠᱚ ᱢᱮᱱᱟᱜ ᱠᱟᱫᱟ, ᱵᱷᱨᱚᱢᱚᱱ ᱥᱟᱦᱤᱛᱛᱚ ᱢᱮᱱᱟᱜᱼᱟ᱾ ᱟᱹᱰᱤ ᱞᱮᱠᱟᱱᱟᱜ ᱥᱟᱶᱦᱮᱫ ᱨᱮᱭᱟᱜ ᱡᱟᱦᱟᱸ ᱫᱚ ᱦᱟᱹᱴᱤᱧ ᱞᱟᱝ ᱜᱟᱞᱢᱟᱨᱟᱣᱮᱫ, ᱡᱚᱛᱚ ᱪᱮᱛᱟᱱ ᱨᱮᱜᱮ ᱢᱤᱢᱤᱫᱴᱮᱱ ᱟᱨ ᱵᱟᱝᱠᱷᱟᱱ ᱫᱚ ᱢᱤᱫᱴᱮᱱ ᱦᱩᱰᱤᱧ ᱦᱩᱰᱤᱧ ᱢᱤᱫᱴᱮᱱ, ᱡᱮᱢᱚᱱ ᱜᱟᱭᱟᱱ, ᱜᱟᱭᱟᱱ ᱛᱚ ᱟᱹᱰᱤ ᱢᱟᱨᱟᱝ ᱠᱟᱛᱷᱟ᱾ ᱟᱫᱚ ᱚᱱᱟ ᱜᱟᱭᱟᱱ ᱨᱮᱦᱚᱸ ᱢᱤᱫᱴᱮᱱ ᱜᱟᱭᱟᱱ ᱨᱮᱭᱟᱜ ᱢᱤᱫᱴᱮᱱ ᱪᱚᱨᱤᱛᱨᱚ, ᱜᱟᱭᱟᱱ ᱨᱮᱭᱟᱜ ᱢᱤᱫᱴᱮᱱ ᱟᱲᱟᱝ ᱥᱮ ᱵᱷᱚᱭᱮᱥ, ᱚᱱᱟᱨᱮ ᱨᱮᱸᱜᱮᱡ ᱱᱟᱪᱟᱨ ᱦᱚᱲᱟᱜ ᱡᱟᱦᱟᱸ ᱟᱲᱟᱝ, ᱵᱟᱝᱠᱷᱟᱱ ᱫᱚ ᱡᱮ ᱟᱵᱚᱨᱮᱱ ᱟᱭᱳ ᱠᱚᱣᱟᱜ, ᱠᱩᱲᱤ ᱦᱚᱯᱚᱱ ᱠᱚᱣᱟᱜ, ᱚᱱᱠᱟᱱ ᱱᱚᱜᱼᱚ ᱱᱚᱝᱠᱟᱱᱟᱜ, ᱱᱚᱣᱟ ᱠᱚ ᱛᱤᱱᱟᱹᱜ ᱜᱟᱱ ᱵᱚᱱ ᱥᱚᱫᱚᱨ ᱫᱟᱲᱮᱭᱟᱜ ᱠᱟᱱᱟ, ᱥᱩᱠ ᱫᱩᱠ ᱨᱮᱭᱟᱜ ᱠᱟᱛᱷᱟ, ᱱᱚᱣᱟ ᱤᱫᱤ ᱠᱟᱛᱮ ᱦᱚᱸ ᱢᱤᱢᱤᱫᱴᱮᱱ ᱜᱟᱞᱢᱟᱨᱟᱣ ᱥᱮ ᱥᱮᱢᱤᱱᱟᱨ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱟᱨ ᱢᱤᱫᱴᱟᱝ ᱠᱟᱛᱷᱟ ᱫᱤᱥᱟᱹ ᱨᱮ ᱦᱤᱡᱩᱜ ᱠᱟᱱᱟ, ᱢᱚᱦᱟᱫᱮᱵ ᱫᱟ, ᱱᱚᱜᱼᱚᱭ ᱡᱮ ᱡᱟᱦᱟᱸᱭ ᱠᱚ ᱥᱮᱢᱤᱱᱟᱨ ᱠᱚᱠᱚ ᱥᱟᱯᱲᱟᱣ ᱮᱫᱟ ᱠᱚ, ᱦᱮᱞᱢᱮᱞ ᱠᱚᱠᱚ ᱥᱟᱯᱲᱟᱣ ᱮᱫᱟ, ᱵᱟᱹᱭᱥᱤ ᱠᱚᱠᱚ ᱥᱟᱯᱲᱟᱣ ᱮᱫᱟ, ᱩᱱᱠᱩ ᱡᱩᱫᱤ ᱡᱟᱦᱟᱸᱭ ᱵᱚᱠᱛᱟ ᱞᱮᱠᱟᱛᱮ ᱠᱚ ᱦᱚᱦᱚ ᱟᱠᱚ ᱠᱟᱱᱟ, ᱥᱯᱤᱠᱟᱨ ᱞᱮᱠᱟᱛᱮ, ᱩᱱᱠᱩ ᱴᱷᱮᱱ ᱡᱩᱫᱤ ᱱᱮᱦᱚᱨ ᱠᱚ ᱫᱚᱦᱚᱭᱟ, ᱟᱯᱮ ᱡᱟᱦᱟᱸ ᱵᱤᱥᱚᱭ ᱮᱢ ᱦᱩᱭᱩᱜ ᱠᱟᱱᱟ, ᱱᱚᱣᱟ ᱵᱤᱥᱚᱭ ᱪᱮᱛᱟᱱ ᱨᱮ ᱟᱯᱮ ᱫᱚ ᱚᱞ ᱠᱟᱛᱮᱫ ᱟᱹᱜᱩᱭ ᱯᱮ᱾ ᱦᱚᱸᱜᱼᱚ ᱱᱚᱝᱠᱟᱱᱟᱜ ᱚᱞ ᱠᱟᱛᱮᱫ ᱡᱩᱫᱤ ᱠᱚ ᱟᱹᱜᱩᱭᱟ, ᱦᱚᱸᱜᱼᱚ ᱱᱟ ᱚᱞ ᱠᱚ ᱡᱟᱦᱟᱸᱭ ᱠᱚᱠᱚ ᱥᱟᱯᱲᱟᱣ ᱮᱫᱟ ᱠᱚ ᱦᱮᱞᱢᱮᱞ, ᱩᱱᱠᱩ ᱡᱩᱫᱤ ᱪᱷᱟᱯᱟ ᱠᱟᱛᱮᱫ ᱦᱚᱸᱠᱚ ᱥᱚᱫᱚᱨ ᱫᱟᱲᱮᱭᱟᱜᱼᱟ, ᱮᱸᱰᱮᱠᱷᱟᱱ ᱡᱟᱹᱱᱤᱡ ᱟᱨᱦᱚᱸ ᱱᱟᱯᱟᱭᱚᱜᱼᱟ᱾ ᱪᱮᱫᱟᱜ ᱥᱮ ᱱᱚᱣᱟ ᱫᱚ ᱟᱸᱡᱚᱢ ᱮᱱᱟ, ᱦᱮᱞᱢᱮᱞ ᱨᱮ ᱤᱧ ᱢᱤᱫᱴᱟᱝ ᱠᱟᱛᱷᱟᱧ ᱟᱸᱡᱚᱢ ᱠᱮᱫᱟ, ᱢᱤᱫᱴᱟᱝ ᱵᱚᱠᱛᱟ ᱟᱭᱟᱜ ᱠᱟᱛᱷᱟᱭ ᱞᱟᱹᱭ ᱤᱫᱤ ᱠᱮᱫᱟ, ᱞᱩᱛᱩᱨ ᱛᱤᱧ ᱟᱸᱡᱚᱢ ᱠᱮᱫᱟ, ᱯᱚᱨᱚᱵᱚᱨᱛᱤ ᱥᱚᱢᱚᱭ ᱨᱮ ᱤᱧ ᱦᱤᱲᱤᱧ ᱠᱤᱫᱟᱹᱧ᱾ ᱦᱚᱸᱜᱼᱚ ᱱᱟ ᱠᱚ ᱡᱩᱫᱤ ᱪᱷᱟᱯᱟ ᱠᱟᱛᱮᱫ ᱠᱚ ᱥᱚᱫᱚᱨᱟᱠᱚ, ᱚᱱᱟ ᱠᱚᱢᱤᱴᱤ ᱠᱚ, ᱛᱟᱦᱚᱞᱮ ᱠᱷᱟᱱ ᱡᱟᱹᱱᱤᱡ ᱱᱚᱣᱟ ᱫᱚ ᱟᱨᱦᱚᱸ ᱟᱨᱚ ᱵᱷᱟᱜᱮ ᱦᱩᱭ ᱠᱚᱜᱼᱟ᱾ ᱡᱟᱦᱟᱸᱭ ᱠᱚ ᱥᱮᱢᱤᱱᱟᱨ ᱨᱮ ᱵᱟᱠᱚ ᱥᱮᱴᱮᱨ ᱫᱟᱲᱮ ᱠᱟᱫᱟ, ᱩᱱᱤ ᱦᱚᱸ ᱛᱟᱭᱚᱢ ᱛᱮ ᱚᱱᱟ ᱯᱩᱛᱷᱤ ᱦᱟᱛᱟᱣ ᱠᱟᱛᱮ, ᱯᱟᱲᱦᱟᱣ ᱠᱟᱛᱮ ᱠᱚ ᱵᱟᱰᱟᱭ ᱛᱤᱭᱳᱜ ᱠᱮᱭᱟ ᱠᱚ᱾ ᱱᱚᱣᱟ ᱠᱚᱜᱮ ᱫᱚᱦᱚ ᱨᱮᱭᱟᱜ ᱠᱟᱛᱷᱟ ᱠᱟᱱᱟ᱾ ᱢᱩᱪᱟᱹᱫ ᱨᱮ ᱢᱤᱫᱴᱟᱝ ᱠᱩᱠᱞᱤᱧ ᱫᱚᱦᱚᱭᱟ᱾ ᱱᱚᱜᱼᱚᱭ ᱡᱮ ᱦᱮᱞᱢᱮᱞ ᱠᱚᱵᱚᱱ ᱠᱚᱨᱟᱣ ᱮᱫᱟᱵᱚᱱ, ᱵᱤᱵᱷᱤᱱᱱᱚ ᱡᱟᱭᱜᱟ ᱠᱚᱨᱮ ᱵᱟᱹᱭᱥᱤ ᱠᱚᱵᱚᱱ ᱫᱚᱦᱚᱭ ᱮᱫᱟᱵᱚᱱ, ᱦᱚᱸᱜᱼᱚ ᱱᱚᱝᱠᱟᱱᱟᱜ ᱵᱟᱹᱭᱥᱤ ᱥᱮ ᱦᱚᱸᱜᱼᱚ ᱱᱚᱝᱠᱟᱱᱟᱜ ᱦᱮᱞᱢᱮᱞ ᱠᱚ ᱢᱤᱫᱴᱟᱝ ᱱᱟᱣᱟ ᱚᱱᱚᱞᱤᱭᱟᱹᱭ ᱛᱮᱭᱟᱨ ᱫᱟᱲᱮᱭᱟᱭᱟ? ᱚᱱᱚᱞᱤᱭᱟᱹ ᱫᱚ ᱟᱠᱚ ᱛᱮᱜᱮ ᱠᱚ ᱛᱮᱭᱟᱨᱚᱜᱼᱟ᱾ ᱚᱱᱚᱬᱦᱤᱭᱟᱹ ᱦᱚᱸ ᱟᱠᱚ ᱛᱮᱜᱮ, ᱚᱠᱚᱭ ᱦᱚᱸ ᱵᱟᱝ ᱛᱮᱭᱟᱨ ᱫᱟᱲᱮᱭᱟᱠᱚᱣᱟ᱾ ᱢᱮᱱᱠᱷᱟᱱ ᱡᱮ ᱩᱫᱽᱜᱟᱹᱣ ᱫᱟᱲᱮᱭᱟᱠᱚᱣᱟ ᱵᱚᱱ᱾ ᱢᱤᱫᱴᱮᱱ ᱢᱤᱫ ᱦᱚᱲᱮ ᱦᱮᱡ ᱟᱠᱟᱱᱟ, ᱢᱤᱫᱴᱮᱱ ᱯᱟᱹᱴᱷᱩᱣᱟᱹᱭ ᱦᱮᱡ ᱟᱠᱟᱱᱟ, ᱵᱟᱝᱠᱷᱟᱱ ᱯᱟᱯᱟᱲᱦᱤᱡ ᱮ ᱦᱮᱡ ᱟᱠᱟᱱᱟ, ᱱᱚᱰᱮ ᱜᱟᱞᱢᱟᱨᱟᱣ ᱛᱟᱞᱟ ᱡᱟᱦᱟᱸᱭ ᱟᱸᱡᱚᱢ ᱠᱮᱫᱟ, ᱡᱟᱦᱟᱸᱭ ᱧᱟᱢ ᱠᱮᱫᱟ, ᱚᱱᱟᱛᱮ ᱢᱚᱱᱮ ᱟᱡ ᱛᱮᱜᱮ ᱢᱤᱫᱴᱮᱱ ᱱᱚᱝᱠᱟ ᱦᱩᱭ ᱫᱟᱲᱮᱭᱟᱜᱼᱟ, ᱤᱧ ᱦᱚᱧ ᱚᱞᱟ᱾ ᱱᱚᱜᱼᱚ ᱱᱚᱝᱠᱟᱱᱟᱜ ᱡᱟᱦᱟᱸ ᱩᱫᱽᱜᱟᱹᱣ ᱥᱮ ᱯᱨᱮᱨᱚᱱᱟ, ᱱᱚᱣᱟ ᱛᱚ ᱦᱩᱭ ᱫᱟᱲᱮᱭᱟᱜ ᱜᱮᱭᱟ᱾ ᱚᱱᱟ ᱜᱮᱛᱚ ᱟᱵᱚ ᱫᱚ ᱱᱚᱣᱟ ᱠᱚᱫᱚ ᱡᱟᱦᱟᱸᱭ ᱠᱚ ᱢᱮᱛᱟ ᱠᱚ ᱠᱟᱱᱟ ᱫᱤᱥᱩᱣᱟᱹ ᱥᱟᱶᱦᱮᱫ ᱪᱟᱨᱪᱟ, ᱡᱟᱦᱟᱸ ᱮᱠᱮᱱ ᱚᱱᱚᱞᱤᱭᱟᱹ ᱠᱚᱣᱟᱜ ᱫᱚ ᱵᱟᱝ ᱠᱟᱱᱟ, ᱚᱱᱚᱬᱦᱤᱭᱟᱹ ᱥᱩᱢᱩᱝᱟᱜ ᱫᱚ ᱵᱟᱝ ᱠᱟᱱᱟ, ᱯᱟᱯᱟᱲᱦᱟ ᱠᱚ ᱥᱟᱞᱟᱜ ᱱᱚᱣᱟ ᱡᱚᱯᱚᱲᱟᱣ ᱟᱨ ᱡᱚᱛᱚ ᱠᱚ ᱥᱟᱶᱦᱮᱫ ᱵᱷᱟᱵᱽᱱᱟ ᱨᱮ ᱡᱚᱛᱚ ᱠᱚᱵᱚᱱ ᱥᱮᱞᱮᱫ ᱠᱚᱣᱟ, ᱱᱚᱣᱟ ᱵᱚᱱ ᱫᱟᱲᱮᱭᱟᱜ ᱠᱷᱟᱱ ᱫᱚ ᱚᱱᱚᱞᱤᱭᱟᱹ ᱚᱸᱰᱮ ᱠᱚ ᱛᱮᱭᱟᱨᱚᱜ ᱜᱮᱭᱟ ᱛᱚ ᱟᱠᱚᱛᱮ, ᱤᱧ ᱦᱚᱸ ᱛᱟᱦᱞᱮᱧ ᱚᱞᱟ, ᱤᱧ ᱦᱚᱧ ᱚᱞᱟ᱾ ᱟᱡ ᱛᱮᱜᱮ ᱨᱟᱹᱥᱠᱟᱹ ᱱᱚᱝᱠᱟ ᱱᱚᱜᱼᱚᱭ ᱛᱮᱦᱮᱧ ᱡᱟᱦᱟᱸᱭ ᱠᱚᱠᱚ ᱢᱟᱨᱟᱝ ᱦᱮᱡ ᱟᱠᱟᱱ, ᱡᱩᱫᱤ ᱵᱚᱱ ᱢᱟᱨᱟᱝ ᱢᱟᱨᱟᱝ ᱚᱱᱚᱬᱦᱤᱭᱟᱹ, ᱠᱚᱵᱤ ᱥᱟᱨᱚᱫᱟ ᱯᱨᱚᱥᱟᱫᱽ ᱠᱤᱥᱠᱩ, ᱵᱟᱝᱠᱷᱟᱱ ᱱᱟᱨᱟᱭᱚᱱ ᱥᱚᱨᱮᱱ, ᱛᱚᱲᱮ ᱥᱩᱛᱟᱹᱢ, ᱱᱩᱠᱩ ᱠᱚᱣᱟᱜ ᱟᱠᱚᱣᱟᱜ ᱠᱟᱛᱷᱟ ᱟᱠᱚᱛᱮ ᱡᱟᱦᱟᱸ ᱠᱚ ᱞᱟᱹᱭ ᱠᱟᱫᱟ, ᱢᱤᱢᱤᱫᱴᱮᱱ ᱢᱩᱦᱩᱨᱛᱚ, ᱢᱤᱢᱤᱫᱴᱮᱱ ᱚᱠᱛᱚ ᱜᱮ ᱱᱚᱝᱠᱟ ᱦᱩᱭ ᱜᱚᱫ ᱠᱟᱱᱟ, ᱚᱸᱰᱮ ᱠᱷᱚᱱ ᱜᱮ ᱟᱭᱟᱜ ᱚᱞ ᱨᱮᱭᱟᱜ ᱥᱟᱱᱟ ᱥᱚᱫᱚᱨ ᱜᱚᱫ ᱮᱱᱟ, ᱤᱧ ᱦᱚᱸ ᱛᱟᱦᱞᱮᱧ ᱚᱞᱟ᱾ ᱱᱚᱝᱠᱟ ᱠᱟᱛᱮ ᱢᱤᱢᱤᱫᱴᱮᱱ ᱚᱱᱚᱞᱤᱭᱟᱹ ᱠᱚ ᱛᱮᱭᱟᱨ ᱟᱠᱟᱱᱟ᱾ ᱛᱮᱭᱟᱨ ᱟᱠᱟᱱᱟ ᱠᱚ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ ᱢᱚᱦᱟᱫᱮᱵ ᱫᱟ, ᱟᱢᱟᱜ ᱠᱤ ᱢᱚᱱᱮ ᱦᱩᱭᱩᱜ ᱛᱟᱢᱟ, ᱱᱚᱜᱼᱚᱭ ᱡᱟᱦᱟᱸ ᱠᱟᱛᱷᱟᱢ ᱞᱟᱹᱭ ᱠᱮᱫ, ᱩᱫᱽᱜᱟᱹᱣ ᱮᱢ, ᱱᱟᱣᱟ ᱚᱱᱚᱞᱤᱭᱟᱹ ᱠᱚ ᱩᱫᱽᱜᱟᱹᱣ ᱮᱢ ᱥᱮ ᱯᱟᱹᱴᱷᱩᱣᱟᱹ ᱠᱚ ᱩᱫᱽᱜᱟᱹᱣ ᱮᱢ, ᱟᱨ ᱱᱚᱣᱟ ᱜᱮ ᱢᱤᱫᱴᱟᱝ ᱦᱮᱞᱢᱮᱞ ᱨᱮᱱᱟᱜ ᱥᱮ ᱢᱤᱫᱴᱟᱝ ᱵᱟᱭᱥᱤ ᱨᱮᱱᱟᱜ ᱡᱚᱥ ᱛᱟᱦᱮᱱ ᱩᱪᱤᱛ ᱠᱟᱱᱟ ᱥᱮ ᱞᱟᱹᱠ ᱠᱟᱱᱟ? ᱦᱮᱸ, ᱚᱱᱟ ᱛᱚ ᱥᱟᱹᱨᱤ ᱠᱟᱛᱷᱟ᱾ ᱚᱱᱟ ᱟᱵᱚᱣᱟᱜ ᱡᱚᱥ ᱫᱚ ᱱᱟᱣᱟ ᱯᱟᱹᱴᱷᱩᱣᱟᱹ ᱠᱚ ᱥᱟᱦᱤᱛᱛᱚ ᱵᱷᱟᱵᱽᱱᱟ ᱡᱟᱦᱟᱸ, ᱚᱱᱟ ᱵᱚᱱ ᱩᱱᱠᱩ ᱴᱷᱮᱱ ᱵᱚᱱ ᱥᱮᱴᱮᱨ ᱫᱟᱲᱮᱭᱟᱜ ᱠᱷᱟᱱ, ᱱᱚᱣᱟ ᱠᱷᱟᱱ ᱜᱮ ᱥᱟᱶᱦᱮᱫ ᱛᱚᱨᱟᱫᱚᱜᱼᱟ, ᱱᱚᱝᱠᱟ ᱤᱧ ᱢᱚᱱᱮᱭᱟ᱾ ᱟᱨ ᱱᱚᱣᱟ ᱜᱮ ᱠᱟᱱᱟ ᱛᱚ ᱡᱚᱥ ᱫᱚ᱾ ᱡᱚᱥ ᱫᱚ ᱦᱩᱭ ᱞᱟᱹᱠ ᱠᱟᱱᱟ, ᱢᱤᱫᱴᱟᱝ ᱦᱮᱞᱢᱮᱞ ᱨᱮᱱᱟᱜ, ᱢᱤᱫᱴᱟᱝ ᱵᱟᱭᱥᱤ ᱨᱮᱱᱟᱜ, ᱥᱟᱶᱦᱮᱫ ᱦᱮᱞᱢᱮᱞ ᱥᱮ ᱥᱟᱶᱦᱮᱫ ᱵᱟᱭᱥᱤ ᱨᱮᱱᱟᱜ ᱱᱚᱣᱟ ᱜᱮ ᱡᱚᱥ ᱫᱚ ᱦᱩᱭ ᱞᱟᱹᱠ ᱠᱟᱱᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ, ᱢᱚᱦᱟᱫᱮᱵ ᱫᱟ, ᱛᱮᱦᱮᱧ ᱟᱞᱮ ᱚᱠᱛᱚᱢ ᱮᱢ ᱫᱟᱲᱮᱭᱟᱫ ᱞᱮᱭᱟ, ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱦᱮᱞᱢᱮᱞ ᱤᱫᱤ ᱠᱟᱛᱮ, ᱥᱟᱶᱦᱮᱫ ᱦᱮᱞᱢᱮᱞ ᱤᱫᱤ ᱠᱟᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱥᱟᱶᱦᱮᱫ ᱦᱮᱞᱢᱮᱞ ᱫᱚ ᱥᱟᱶᱦᱮᱫ ᱪᱟᱨᱪᱟ ᱨᱮ ᱛᱤᱱᱟᱹᱜ ᱜᱚᱲᱚᱭ ᱮᱢᱟ, ᱱᱚᱣᱟ ᱥᱟᱛᱟᱢ ᱵᱟᱵᱚᱫ ᱢᱚᱦᱟᱫᱮᱵ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱴᱷᱟᱠᱩᱨᱫᱟᱥ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱦᱟᱹᱠᱩ ᱪᱟᱥ, ᱱᱚᱣᱟ ᱵᱟᱵᱚᱫ ᱯᱷᱚᱴᱤᱠ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱤᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱥᱟᱱᱟᱢ ᱫᱤᱥᱚᱢ ᱦᱚᱲ ᱠᱚ ᱴᱤᱠᱟᱹ ᱮᱢᱟ ᱠᱚ ᱞᱟᱹᱜᱤᱫ ᱛᱮ ᱛᱟᱞᱟᱱ ᱥᱚᱨᱠᱟᱨ 2021 ᱥᱟᱞ ᱨᱮᱱᱟᱜ ᱠᱮᱱᱫᱨᱤᱭᱚ ᱵᱟᱡᱮᱴ ᱨᱮ 35,000 ᱠᱳᱴᱤ ᱴᱟᱠᱟ ᱮᱢᱚᱜ ᱞᱟᱹᱜᱤᱫ ᱛᱮᱭ ᱞᱟᱹᱭ ᱥᱟᱰᱮ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱩᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱩᱜᱚᱜ ᱞᱟᱹᱜᱤᱫ ᱛᱮ ᱴᱤᱠᱟᱹ ᱦᱟᱛᱟᱣ ᱢᱟ, ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱜᱮᱡᱟᱵᱚᱱ, ᱜᱩᱨᱤᱡᱟᱵᱚᱱ, ᱟᱠᱷᱲᱟ ᱵᱚᱱ ᱛᱚᱞᱟ, ᱛᱟᱞᱟ ᱠᱩᱞᱦᱤ ᱫᱷᱚᱨᱚᱢ ᱟᱠᱷᱲᱟ ᱫᱮᱵᱚᱱ ᱡᱤᱭᱟᱹᱲᱟ, ᱫᱮᱵᱚᱱ ᱡᱤᱭᱟᱹᱲᱟ, ᱛᱟᱞᱟ ᱠᱩᱞᱦᱤ ᱫᱷᱚᱨᱚᱢ ᱟᱠᱷᱲᱟ ᱫᱮᱵᱚᱱ ᱡᱤᱭᱟᱹᱲᱟ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾